ᱡᱚᱦᱟᱨ, ᱤᱧ ᱵᱟᱹᱡᱟᱹᱞ ᱠᱤᱥᱠᱩ, ᱦᱚᱲ ᱦᱚᱯᱚᱱ ᱠᱚᱣᱟᱜ ᱠᱟᱛᱷᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ᱾ ᱛᱮᱦᱮᱧᱟᱜ ᱛᱷᱩᱛᱤ ᱜᱟᱞᱢᱟᱨᱟᱣ ᱫᱚᱵᱚᱱ ᱟᱸᱡᱚᱢᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱟᱹᱱᱩ ᱥᱚᱨᱮᱱ ᱮ ᱪᱟᱞᱟᱣ ᱠᱟᱱᱟ ᱠᱟᱞᱤᱯᱚᱫᱚ ᱥᱚᱨᱮᱱ ᱴᱷᱮᱱ, ᱡᱟᱦᱟᱸ ᱫᱚ ᱠᱷᱮᱨᱣᱟᱞ ᱥᱚᱨᱮᱱ ᱦᱚᱸᱠᱚ ᱵᱟᱲᱟᱭᱟ ᱫᱤᱥᱚᱢ ᱦᱚᱲ ᱠᱚ, ᱩᱱᱤ ᱴᱷᱟᱝ ᱜᱟᱞᱢᱟᱨᱟᱣ᱾ ᱛᱚ ᱛᱤᱦᱤᱧ ᱡᱟᱦᱟᱸ ᱜᱟᱞᱢᱟᱨᱟᱣ ᱫᱚ ᱵᱚᱱ ᱟᱸᱡᱚᱢ ᱞᱮᱜᱼᱟ, ᱢᱮᱱᱠᱷᱟᱱ ᱚᱱᱟ ᱛᱟᱞᱟᱨᱮ ᱡᱟᱦᱟᱸ ᱩᱱᱤ ᱥᱮᱨᱮᱧ ᱫᱩᱨᱟᱹᱝ ᱟᱠᱟᱫᱟ, ᱚᱱᱟ ᱥᱮᱨᱮᱧ ᱜᱮ ᱩᱱᱤ ᱪᱮᱫ ᱪᱮᱫ ᱠᱚᱭ ᱜᱟᱜ ᱨᱟᱠᱟᱵ ᱟᱠᱟᱫᱟ, ᱚᱱᱟ ᱥᱮᱨᱮᱧ ᱨᱮ ᱪᱮᱫ ᱠᱷᱚᱫᱮᱨ ᱠᱟᱛᱷᱟ ᱠᱚ, ᱪᱮᱫ ᱵᱷᱮᱫ ᱠᱟᱛᱷᱟ ᱠᱚ ᱢᱮᱱᱟᱜ ᱟᱠᱟᱫᱟ, ᱚᱱᱟ ᱜᱮ ᱛᱮᱦᱮᱧ ᱵᱚᱱ ᱟᱸᱡᱚᱢ ᱠᱟᱜ ᱞᱮᱜᱮ᱾ ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱛᱮᱦᱮᱧ ᱦᱚᱸ ᱤᱧ ᱥᱟᱞᱟᱜ ᱢᱮᱱᱟᱜ ᱟᱠᱟᱫᱮ ᱜᱮᱭᱟ ᱥᱟᱱᱛᱟᱞᱤ ᱚᱱᱚᱞᱤᱭᱟᱹ ᱠᱟᱞᱤᱯᱚᱫᱚ ᱥᱚᱨᱮᱱ ᱜᱚᱢᱠᱮ᱾ ᱜᱚᱢᱠᱮ, ᱟᱢ ᱚᱱᱟ ᱯᱷᱮᱰᱟᱛ ᱨᱮ ᱢᱤᱫ ᱥᱮᱨᱮᱧ ᱮᱢ ᱚᱞ ᱞᱮᱫᱟ, ᱡᱟᱦᱟᱸ ᱚᱱᱟ ᱥᱟᱹᱣᱨᱤ ᱥᱟᱜᱽᱨᱟᱢ ᱤᱫᱤ ᱠᱟᱛᱮ, ᱚᱱᱟ ᱠᱟᱹᱴᱤᱡ ᱟᱸᱡᱚᱢ ᱦᱚᱪᱚ ᱞᱮᱢ᱾ ᱟᱪᱪᱷᱟ, ᱟᱪᱪᱷᱟ, ᱚᱱᱟ ᱥᱟᱹᱣᱨᱤ ᱥᱟᱜᱽᱨᱟᱢ ᱡᱟᱦᱟᱸ ᱯᱚᱛᱚᱵ ᱟᱨᱠᱤ, ᱦᱮᱸ᱾ ᱚᱱᱟᱨᱮ ᱢᱤᱫᱴᱟᱝ ᱦᱩᱫᱤᱥᱟᱜ ᱥᱮᱨᱮᱧ ᱛᱟᱦᱮᱸ ᱠᱟᱱᱟ᱾ ᱟᱫᱚ ᱚᱱᱟ ᱦᱩᱫᱤᱥᱟᱜ ᱥᱮᱨᱮᱧ, ᱟᱫᱚ ᱱᱤᱛ ᱦᱚᱸ ᱠᱤᱱᱛᱩ ᱟᱵᱚᱣᱟᱜ ᱡᱟᱦᱟᱸ ᱥᱚᱢᱟᱡᱽ ᱵᱮᱵᱚᱥᱛᱷᱟ ᱥᱮ ᱟᱵᱚ ᱥᱚᱢᱟᱡᱽ ᱨᱮ ᱡᱟᱦᱟᱸ ᱪᱟᱞᱟᱜ ᱠᱟᱱᱟ, ᱚᱱᱟ ᱫᱚ ᱠᱤᱱᱛᱩ ᱯᱨᱟᱥᱚᱝᱜᱤᱠ ᱠᱟᱱ ᱜᱮᱭᱟ ᱟᱨᱠᱤ᱾ ᱟᱪᱪᱷᱟ᱾ ᱢᱚᱱᱮ ᱦᱩᱭᱩᱜᱼᱟ ᱡᱮ ᱱᱤᱛ ᱦᱚᱸ ᱚᱱᱟ ᱥᱮᱨᱮᱧ ᱨᱮᱱᱟᱜ ᱫᱚ ᱞᱟᱹᱠᱛᱤ ᱢᱮᱱᱟᱜ ᱜᱮᱭᱟ᱾ ᱟᱪᱪᱷᱟ᱾ ᱟᱫᱚ ᱚᱱᱟ ᱥᱮᱨᱮᱧ ᱜᱮ ᱛᱟᱦᱞᱮ ᱱᱟᱥᱮᱱᱟᱜ ᱤᱧ ᱟᱸᱡᱚᱢ ᱟᱵᱚᱱ ᱜᱮ᱾ ᱦᱮᱸ, ᱮᱠᱟᱞ᱾ ᱛᱮᱦᱮᱧᱟᱜ ᱟᱵᱚᱣᱟᱜ ᱥᱚᱢᱟᱡᱽ ᱵᱮᱵᱚᱥᱛᱷᱟ ᱨᱮᱦᱚᱸ ᱥᱮ ᱚᱱᱟ ᱪᱤᱛᱟᱹᱨ ᱫᱚ ᱱᱤᱛ ᱦᱚᱸ ᱡᱷᱟᱞᱠᱟᱜ ᱠᱟᱱ ᱜᱮᱭᱟ᱾ ᱦᱮᱸ᱾ ᱟᱪᱪᱷᱟ, ᱛᱟᱦᱞᱮ ᱱᱟᱥᱮᱱᱟᱜ ᱵᱚᱱ ᱟᱸᱡᱚᱢ ᱜᱚᱫ ᱞᱮᱜᱮ ᱚᱱᱟ ᱥᱮᱨᱮᱧ ᱫᱚ ᱟᱨᱠᱤ᱾ ᱟᱫᱚ ᱨᱟᱦᱟ ᱠᱚᱫᱚ ᱱᱟᱜ ᱠᱷᱟᱱ ᱪᱮᱫ ᱞᱮᱠᱟᱜ ᱠᱟᱱᱟ, ᱡᱟᱭᱦᱳᱠ, ᱥᱮᱨᱮᱧ ᱛᱮᱫ ᱵᱚᱱ ᱟᱸᱡᱚᱢ ᱞᱮᱜᱮ ᱟᱨᱠᱤ᱾ ᱟᱨ ᱟᱹᱰᱤ ᱫᱤᱱ ᱜᱮ ᱦᱩᱭᱱᱟᱹᱧ ᱛᱚ ᱱᱚᱣᱟ ᱫᱷᱩᱲᱤ ᱫᱷᱟᱹᱨᱛᱤ ᱨᱮ᱾ ᱦᱮᱸ᱾ ᱟᱫᱚ ᱟᱹᱰᱤ ᱢᱟᱨᱮ ᱜᱚᱫ ᱟᱠᱟᱱᱟᱹᱧ ᱡᱟᱦᱟᱸ ᱠᱚ ᱞᱟᱹᱭ ᱫᱚ᱾ ᱟᱨ ᱚᱱᱟ ᱞᱮᱠᱟᱛᱮ ᱱᱟᱜ ᱠᱷᱟᱱ ᱤᱧᱟᱹᱜ ᱨᱟᱦᱟ ᱠᱚᱦᱚᱸ ᱚᱠᱟ ᱞᱮᱠᱟᱜ ᱠᱟᱱᱟ, ᱡᱟᱭᱦᱳᱠ, ᱮᱱᱛᱮ ᱨᱮᱦᱚᱸ ᱟᱸᱡᱚᱢ ᱞᱮᱜᱮ ᱵᱚᱱ, ᱦᱮᱸ ᱥᱮ ᱵᱟᱝ? ᱮᱠᱟᱞ ᱛᱮᱜᱮ, ᱦᱮᱸ᱾ ᱮᱠᱟᱞ ᱛᱮᱜᱮ ᱜᱚᱢᱠᱮ, ᱦᱮᱸ, ᱵᱮᱥᱚᱜ ᱜᱮᱭᱟ᱾ ᱥᱚᱢᱟᱡᱽ ᱟᱹᱛᱩ ᱠᱟᱱ, ᱡᱟᱹᱛᱤ ᱵᱚᱰᱮ ᱠᱟᱱ, ᱮᱢᱟᱱ ᱛᱤᱱᱤ ᱠᱚ ᱱᱟᱯᱟᱭ ᱟᱠᱟᱱ, ᱮᱢᱟᱱ ᱛᱤᱱᱤ ᱠᱚ ᱱᱟᱯᱟᱭ ᱟᱠᱟᱱ᱾ ᱥᱚᱢᱟᱡᱽ ᱵᱚᱰᱮ ᱠᱟᱱ, ᱡᱟᱹᱛᱤ ᱦᱟᱥᱟ ᱠᱟᱱ, ᱮᱢᱟᱱ ᱛᱤᱱᱤ ᱠᱚ ᱱᱟᱯᱟᱭ ᱟᱠᱟᱱ, ᱮᱢᱟᱱ ᱛᱤᱱᱤ ᱠᱚ ᱱᱟᱯᱟᱭ ᱟᱠᱟᱱ᱾ ᱟᱹᱫᱤᱵᱟᱹᱥᱤ ᱨᱮᱱ ᱦᱚᱯᱚᱱ ᱮᱨᱟ ᱠᱚ, ᱦᱚᱨᱚᱜ ᱵᱟᱸᱫᱮ ᱟᱹᱰᱤ ᱥᱟᱡᱟᱜ ᱠᱚ, ᱦᱚᱨᱚᱜ ᱵᱟᱸᱫᱮ ᱟᱹᱰᱤ ᱥᱟᱡᱟᱜ ᱠᱚ, ᱦᱚᱨᱚᱜ ᱵᱟᱸᱫᱮ ᱟᱹᱰᱤ ᱥᱟᱡᱟᱜ ᱠᱚ᱾ ᱱᱚᱝᱠᱟ ᱛᱮᱜᱮ ᱵᱚᱭᱦᱟ ᱡᱟᱹᱛᱤ ᱦᱟᱥᱟ, ᱱᱚᱝᱠᱟ ᱛᱮᱜᱮ ᱵᱚᱭᱦᱟ ᱫᱷᱚᱨᱚᱢ ᱱᱟᱥᱟ, ᱱᱚᱝᱠᱟ ᱛᱮᱜᱮ ᱵᱚᱭᱦᱟ ᱡᱟᱹᱛᱤ ᱦᱟᱥᱟ, ᱱᱚᱝᱠᱟ ᱛᱮᱜᱮ ᱵᱚᱭᱦᱟ ᱫᱷᱚᱨᱚᱢ ᱱᱟᱥᱟ᱾ ᱫᱤᱱ ᱫᱤᱱ ᱛᱮᱜᱮ ᱡᱟᱹᱛᱤ ᱫᱷᱚᱨᱚᱢ ᱱᱟᱥᱟ᱾ ᱥᱚᱢᱟᱡᱽ ᱚᱣᱟᱨ ᱞᱟᱹᱜᱤᱫ, ᱡᱟᱹᱛᱤ ᱛᱚᱨᱟᱣ ᱞᱟᱹᱜᱤᱫ, ᱥᱚᱢᱟᱡᱽ ᱚᱣᱟᱨ ᱞᱟᱹᱜᱤᱫ, ᱡᱟᱹᱛᱤ ᱛᱚᱨᱟᱣ ᱞᱟᱹᱜᱤᱫ, ᱫᱮ ᱵᱮᱨᱮᱫ ᱯᱮ ᱵᱚᱭᱦᱟ, ᱫᱮ ᱮᱵᱷᱮᱱᱚᱜ ᱯᱮ, ᱫᱮ ᱵᱮᱨᱮᱫ ᱯᱮ ᱵᱚᱭᱦᱟ, ᱫᱮ ᱮᱵᱷᱮᱱᱚᱜ ᱯᱮ, ᱫᱮ ᱵᱮᱨᱮᱫ ᱯᱮ ᱵᱚᱭᱦᱟ, ᱫᱮᱱ ᱮᱵᱷᱮᱱᱚᱜ ᱯᱮ, ᱫᱮ ᱵᱮᱨᱮᱫ ᱯᱮ ᱵᱚᱭᱦᱟ, ᱫᱮ ᱮᱵᱷᱮᱱᱚᱜ ᱯᱮ᱾ ᱥᱚᱢᱟᱡᱽ ᱟᱹᱛᱩ ᱠᱟᱱᱟ, ᱡᱟᱹᱛᱤ ᱵᱚᱰᱮ ᱠᱟᱱ᱾ ᱮᱢᱟᱱ ᱛᱮᱱ ᱠᱚ ᱠᱚ ᱱᱟᱯᱟᱭ ᱟᱠᱟᱱ, ᱮᱢᱟᱱ ᱛᱮᱱ ᱠᱚ ᱠᱚ ᱱᱟᱯᱟᱭ ᱟᱠᱟᱱ᱾ ᱱᱚᱜᱼᱚ ᱱᱚᱝᱠᱟᱱ ᱥᱮᱨᱮᱧ᱾ ᱟᱪᱪᱷᱟ᱾ ᱟᱫᱚ ᱩᱱ ᱥᱚᱢᱚᱭ ᱨᱮ ᱱᱚᱣᱟ ᱥᱮᱨᱮᱧ ᱥᱮᱨᱮᱧ ᱞᱮᱱ ᱨᱮᱦᱚᱸ, ᱛᱮᱦᱮᱧ ᱜᱟᱯᱟ ᱦᱚᱸ ᱡᱩᱫᱤ ᱥᱟᱹᱨᱤ ᱜᱮᱵᱚᱱ ᱧᱮᱞᱟ ᱟᱵᱚᱣᱟᱜ ᱥᱟᱶᱛᱟ ᱥᱮᱫ, ᱧᱮᱞ ᱮᱫᱟᱵᱚᱱ ᱡᱟᱹᱨᱤᱜᱮ ᱟᱵᱚᱨᱮᱱ ᱥᱟᱶᱛᱟ ᱨᱮᱱ ᱢᱟᱹᱭ ᱵᱟᱹᱵᱩ ᱠᱚ ᱡᱟᱦᱟᱸ ᱞᱟᱯᱷᱟᱝ ᱥᱮᱪᱮᱫ ᱟᱹᱢᱨᱟᱹᱣ ᱠᱟᱛᱮ ᱨᱮᱦᱚᱸ ᱟᱵᱚᱱᱟᱜ ᱥᱟᱶᱛᱟ ᱨᱮᱱᱟᱜ ᱡᱟᱦᱟᱸ ᱥᱟᱹᱜᱩᱱ ᱫᱷᱤᱨᱤ, ᱮᱠᱟᱞ ᱛᱮᱜᱮ᱾ ᱡᱟᱦᱟᱸ ᱚᱱᱟ ᱠᱚ ᱞᱮᱵᱮᱫ ᱯᱟᱨᱚᱢ ᱮᱫᱟ, ᱥᱤᱢᱟᱹ ᱫᱷᱤᱨᱤ ᱠᱚ ᱞᱮᱵᱮᱫ ᱯᱟᱨᱚᱢᱮᱫ ᱛᱟᱵᱚᱱᱟ᱾ ᱡᱟᱦᱟᱸ ᱠᱷᱟᱹᱛᱤᱨ ᱱᱤᱛ ᱦᱚᱸ ᱚᱱᱟ ᱥᱮᱨᱮᱧ ᱫᱚ ᱢᱟᱡᱷᱮ ᱢᱟᱡᱷᱮᱧ ᱩᱭᱦᱟᱹᱨ ᱞᱮᱠᱷᱟᱱ ᱜᱮ ᱡᱤᱣᱤ ᱥᱮᱸᱜᱮᱞ ᱤᱧᱟᱹᱜ ᱫᱩᱜᱩᱨ ᱫᱩᱜᱩᱨ ᱞᱚᱜ ᱛᱤᱧᱟ᱾ ᱱᱚᱜᱼᱚ ᱱᱚᱝᱠᱟᱱ ᱩᱭᱦᱟᱹᱨ ᱵᱷᱟᱵᱽᱱᱟ, ᱚᱱᱟ ᱥᱟᱹᱣᱨᱤ ᱥᱟᱜᱽᱨᱟᱢ ᱯᱩᱛᱷᱤ ᱩᱱ ᱥᱚᱢᱚᱭ ᱡᱟᱦᱟᱸ ᱜᱟᱜ ᱜᱟᱵᱟᱱ ᱞᱮᱱᱟ, ᱚᱱᱟ ᱫᱚ ᱱᱤᱛ ᱦᱚᱸ ᱢᱚᱱᱮ ᱦᱩᱭᱩᱜ ᱠᱟᱱᱟ ᱡᱤᱣᱮᱫ ᱨᱩᱣᱟᱹᱲᱚᱜ ᱠᱟᱱᱟ᱾ ᱟᱪᱪᱷᱟ ᱜᱚᱢᱠᱮ, ᱮᱱᱟᱝ ᱢᱟᱛᱚ ᱤᱧᱟᱹᱜ ᱤᱥᱠᱩᱞ ᱡᱤᱭᱚᱱ ᱨᱮᱱᱟᱜ ᱠᱟᱛᱷᱟ ᱞᱟᱝ ᱜᱟᱞᱢᱟᱨᱟᱣ ᱠᱮᱫ ᱜᱮᱭᱟ, ᱜᱳᱯᱟᱞᱯᱩᱨ ᱤᱥᱠᱩᱞ ᱠᱷᱚᱱ ᱟᱫᱚ ᱦᱟᱱᱮ ᱡᱮ ᱰᱟᱝᱨᱟ ᱜᱟᱹᱰᱤ ᱛᱮᱜᱮ ᱥᱟᱜᱟᱲ ᱠᱟᱛᱮ ᱦᱟᱱᱮ ᱪᱟᱸᱫᱽᱲᱟ ᱤᱥᱠᱩᱞ ᱠᱚ ᱤᱫᱤ ᱠᱮᱫ ᱞᱮᱭᱟ᱾ ᱦᱮᱸ, ᱦᱮᱸ᱾ ᱟᱫᱚ ᱚᱸᱰᱮ ᱟᱹᱰᱤ ᱱᱟᱯᱟᱭ ᱜᱮ 5 ᱨᱮᱠᱚ ᱵᱷᱚᱨᱛᱤ ᱠᱟᱜ ᱞᱮᱭᱟ᱾ ᱛᱟᱨᱯᱚᱨᱮ ᱟᱫᱚ ᱤᱧ ᱵᱟᱵᱟ ᱛᱟᱠᱚ ᱚᱸᱰᱮ ᱠᱚ ᱞᱟᱹᱭ ᱦᱚᱴᱚ ᱟᱞᱮ ᱠᱟᱱᱟ, "ᱮᱭ, ᱵᱟᱦᱨᱮ ᱨᱮ ᱪᱮᱫ ᱡᱤᱱᱤᱥ ᱦᱚᱸ ᱟᱞᱚᱯᱮ ᱫᱚᱦᱚᱭ ᱛᱟᱯᱮᱭᱟ, ᱱᱚᱰᱮ ᱫᱚ ᱟᱹᱰᱤ ᱨᱚᱠᱚᱢ ᱜᱤᱫᱽᱨᱟᱹ ᱠᱚ ᱛᱟᱦᱮᱱᱟ ᱛᱚ, ᱦᱮᱸ, ᱦᱮᱸ᱾ ᱛᱷᱟᱹᱨᱤ ᱠᱚ, ᱡᱩᱛᱟᱹ ᱠᱚ, ᱡᱟᱦᱟᱸ ᱵᱳᱭ ᱠᱚ ᱡᱚᱛᱚ ᱵᱟᱠᱥ ᱨᱮ ᱥᱟᱢᱵᱟᱣ ᱦᱚᱴᱚ ᱠᱟᱛᱟ ᱯᱮ᱾" ᱟᱫᱚ ᱚᱱᱠᱟ ᱜᱮ ᱪᱤᱠᱟᱹᱭ ᱫᱟᱞᱮ, ᱟᱞᱮ ᱯᱮ ᱦᱚᱲ ᱜᱤᱫᱽᱨᱟᱹ ᱞᱮ ᱪᱟᱞᱟᱣ ᱠᱟᱱᱟ ᱛᱚ, ᱢᱤᱫᱴᱟᱝ ᱨᱩᱢ ᱨᱮᱠᱚ ᱫᱚᱦᱚ ᱠᱮᱫ ᱞᱮᱭᱟ᱾ ᱟᱫᱚ ᱫᱟᱠᱟ ᱠᱚᱞᱮ ᱡᱚᱢ ᱠᱮᱫ ᱛᱮ ᱤᱥᱠᱩᱞ ᱡᱚᱠᱷᱚᱱ ᱞᱮ ᱪᱟᱞᱟᱜᱼᱟ, ᱟᱫᱚ ᱩᱱᱫᱚ ᱛᱷᱟᱹᱨᱤ ᱢᱟᱹᱨᱤ ᱠᱚ ᱟᱨ ᱡᱩᱛᱟᱹ ᱢᱩᱛᱟᱹ ᱠᱚ ᱡᱷᱚᱛᱚ ᱵᱟᱠᱥᱟ ᱨᱮᱞᱮ ᱥᱟᱢᱵᱟᱣ ᱦᱚᱴᱚ ᱠᱟᱜᱼᱟ᱾ ᱱᱚᱜᱼᱚ ᱱᱚᱝᱠᱟᱱ ᱚᱵᱚᱥᱛᱷᱟ᱾ ᱛᱟᱨᱯᱚᱨᱮ ᱟᱫᱚ ᱮᱴᱟᱜ ᱜᱤᱫᱽᱨᱟᱹ ᱡᱚᱠᱷᱚᱱ ᱠᱚ ᱦᱮᱡ ᱮᱱᱟ, ᱟᱫᱚ ᱩᱱᱠᱩ ᱠᱚ ᱫᱚᱢᱮ ᱠᱚ ᱟᱫᱚ ᱠᱚ ᱞᱟᱸᱫᱟ ᱟᱞᱮ ᱠᱟᱱᱟ, ᱞᱟᱹᱭᱫᱟ, "ᱯᱮᱭᱟ ᱜᱤᱫᱽᱨᱟᱹ ᱠᱚ ᱦᱮᱡ ᱟᱠᱟᱱᱟ, ᱱᱚᱜᱼᱚ ᱱᱚᱝᱠᱟ ᱛᱷᱟᱹᱨᱤ ᱢᱟᱹᱨᱤ ᱡᱷᱚᱛᱚ ᱵᱟᱠᱥᱚ ᱨᱮᱠᱚ ᱥᱟᱢᱵᱟᱣ ᱦᱚᱴᱚ ᱠᱟᱛᱟ ᱠᱚ ᱠᱟᱱᱟ᱾" ᱟᱪᱪᱷᱟ, ᱟᱪᱪᱷᱟ᱾ ᱟᱫᱚ ᱯᱚᱨᱮᱛᱮ ᱚᱱᱟ ᱵᱟᱰᱟᱭ ᱠᱟᱛᱮ ᱫᱚᱢᱮ ᱞᱟᱡᱟᱣ ᱞᱮ ᱵᱩᱡᱷᱟᱹᱣ ᱠᱮᱫᱟ᱾ ᱦᱮᱸ᱾ ᱟᱫᱚ ᱵᱟᱦ, ᱟᱫᱚ ᱵᱟᱞᱮ ᱫᱚᱦᱚ ᱞᱮᱫ ᱛᱟᱞᱮᱭᱟ ᱟᱨᱠᱤ᱾ ᱦᱮᱸ᱾ ᱟᱫᱚ ᱩᱱᱠᱩ ᱥᱟᱝ ᱜᱮᱞᱮ ᱢᱮᱥᱟᱭᱮᱱᱟ᱾ ᱩᱰᱩᱠ ᱠᱟᱛᱮ ᱜᱮ ᱫᱚᱦᱚ ᱠᱮᱫᱟ᱾ ᱩᱰᱩᱠ ᱠᱟᱛᱮ ᱜᱮᱞᱮ ᱫᱚᱦᱚ ᱠᱮᱫᱟ᱾ ᱟᱪᱪᱷᱟ᱾ ᱟᱫᱚ ᱤᱱᱠᱟᱹ ᱤᱱᱠᱟᱹ ᱛᱮᱜᱮ ᱟᱫᱚ ᱚᱸᱰᱮ 5 ᱨᱮ ᱡᱚᱠᱷᱚᱱ ᱞᱮ ᱯᱟᱲᱦᱟᱣᱱᱟ, ᱟᱫᱚ ᱩᱱ ᱥᱚᱢᱚᱭ ᱫᱚ ᱟᱫᱚ ᱢᱤᱫᱴᱟᱝ ᱟᱹᱰᱤ ᱫᱩᱠᱷᱟᱹᱞᱤ ᱜᱷᱚᱴᱚᱱᱟ ᱢᱤᱫᱴᱟᱝ ᱜᱷᱚᱴᱟᱣᱱᱟ᱾ ᱟᱪᱪᱷᱟ᱾ ᱟᱫᱚ ᱡᱚᱠᱷᱚᱱ ᱯᱨᱟᱭᱢᱟᱨᱤ ᱤᱥᱠᱩᱞ ᱠᱷᱚᱱ ᱚᱸᱰᱮ ᱪᱟᱞᱟᱣ ᱦᱩᱭᱱᱟ, ᱩᱱ ᱥᱚᱢᱚᱭ ᱫᱚ ᱵᱷᱟᱜᱮ ᱜᱤᱧ ᱯᱟᱲᱦᱟᱜ ᱠᱟᱱ ᱛᱟᱦᱮᱸᱫ᱾ ᱡᱚᱠᱷᱚᱱ 5 ᱨᱮ ᱟᱫᱚᱧ ᱯᱟᱲᱦᱟᱜ ᱠᱟᱱ ᱛᱟᱦᱮᱸᱫ, ᱟᱫᱚ ᱡᱚᱠᱷᱚᱱ ᱯᱷᱟᱭᱱᱮᱞ ᱯᱚᱨᱤᱠᱠᱷᱟ ᱦᱮᱡ ᱮᱱᱟ, ᱟᱫᱚ ᱩᱱ ᱥᱚᱢᱚᱭ ᱫᱚ ᱱᱚᱜᱼᱚ ᱱᱟ ᱢᱤᱫᱴᱟᱝ ᱨᱳᱜᱽ ᱫᱚ ᱠᱤᱱᱛᱩ ᱫᱚᱢᱮ ᱛᱟᱦᱮᱸ ᱠᱟᱱᱟ ᱜᱤᱫᱽᱨᱟᱹ ᱩᱢᱮᱨ ᱨᱮᱱᱟᱜ ᱫᱚ᱾ ᱟᱪᱪᱷᱟ᱾ ᱡᱮ ᱜᱟᱞ ᱯᱷᱩᱞᱟᱹ ᱫᱚᱢᱮ ᱦᱩᱭᱩᱜ ᱛᱟᱦᱮᱸᱫ᱾ ᱦᱮᱸ᱾ ᱦᱟᱸᱰᱮ ᱯᱷᱩᱞᱟᱹᱜ ᱛᱟᱠᱚ ᱛᱟᱦᱮᱸᱫ ᱱᱚᱰᱮ, ᱟᱫᱚ ᱵᱟᱢ ᱨᱚᱲ ᱫᱟᱲᱮᱭᱟᱜᱼᱟ, ᱱᱚᱜᱼᱚ ᱱᱚᱝᱠᱟᱱ ᱚᱵᱚᱥᱛᱷᱟ᱾ ᱟᱫᱚ ᱤᱧ ᱫᱚ ᱯᱷᱟᱭᱱᱮᱞ ᱯᱚᱨᱤᱠᱠᱷᱟ ᱥᱚᱢᱚᱭ ᱫᱚ ᱟᱫᱚ ᱚᱱᱟ ᱜᱟᱞ ᱯᱷᱩᱞᱟᱹᱣ ᱡᱚᱠᱷᱚᱱ ᱤᱧᱟᱹᱜ ᱦᱩᱭᱮᱱ ᱛᱤᱧᱟᱹ, ᱟᱫᱚ ᱛᱟᱦᱚᱞᱮ ᱪᱤᱠᱟᱹᱛᱮ, ᱵᱟᱨᱭᱟ ᱢᱟᱛᱨᱚ ᱯᱚᱨᱤᱠᱠᱷᱟᱧ ᱮᱢ ᱞᱮᱫᱟ᱾ ᱟᱪᱪᱷᱟ᱾ ᱟᱫᱚ ᱛᱟᱦᱚᱞᱮ ᱪᱤᱠᱟᱹᱭᱮᱱᱟ, ᱟᱫᱚ ᱤᱧ ᱵᱟᱧ ᱠᱷᱚᱵᱚᱨ ᱟᱫᱮᱭᱟ ᱡᱮ ᱛᱟᱦᱚᱞᱮ ᱦᱤᱡᱩᱜ ᱢᱮ, ᱤᱫᱤᱧ ᱢᱮ ᱟᱨᱠᱤ᱾ ᱟᱫᱚ ᱤᱧ ᱩᱱ ᱠᱷᱟᱱ ᱜᱮ ᱵᱷᱟᱵᱽᱱᱟ ᱛᱤᱧ ᱜᱩᱲᱩᱢ ᱪᱟᱵᱟ ᱟᱠᱟᱱᱟ, ᱛᱟᱦᱚᱞᱮ ᱵᱟᱫ ᱵᱟᱹᱠᱤ ᱯᱚᱨᱤᱠᱠᱷᱟ ᱫᱚ ᱪᱤᱠᱟᱹᱛᱤᱧ ᱮᱢᱟ? ᱟᱫᱚ ᱤᱧ ᱵᱟᱭ ᱤᱫᱤᱧ ᱠᱟᱱᱟ, ᱟᱫᱚ ᱩᱱ ᱫᱚ ᱵᱟᱥ ᱢᱟᱥ ᱫᱚ ᱵᱟᱝ ᱛᱟᱦᱮᱸ ᱠᱟᱱᱟ ᱡᱮ ᱥᱟᱭᱠᱮᱞ ᱢᱟᱜᱮ, ᱟᱫᱚ ᱛᱟᱲᱟᱢ ᱛᱮᱜᱮᱞᱤᱧ ᱪᱟᱞᱟᱜ ᱠᱟᱱᱟ᱾ ᱦᱮᱸ᱾ ᱛᱟᱨᱯᱚᱨᱮ ᱟᱫᱚ ᱤᱧ ᱡᱷᱤ ᱛᱟᱠᱚ ᱥᱮᱫ ᱛᱮᱞᱤᱧ ᱵᱚᱞᱚᱱ ᱠᱟᱱᱟ, ᱦᱚᱨ ᱨᱮᱜᱮ ᱤᱧ ᱡᱷᱤ ᱛᱟᱠᱚ ᱚᱲᱟᱜ᱾ ᱟᱫᱚ ᱚᱸᱰᱮ ᱵᱚᱞᱚ ᱠᱟᱛᱮ ᱟᱫᱚ ᱤᱧ ᱠᱩᱢᱟᱹᱝ ᱦᱚᱸᱭ ᱛᱟᱦᱮᱸ ᱠᱟᱱ ᱜᱮᱭᱟᱭ᱾ ᱦᱮᱸ᱾ ᱤᱧ ᱠᱩᱢᱟᱹᱝ ᱫᱚ ᱡᱟᱦᱟᱸ ᱠᱳᱞᱠᱟᱛᱟ ᱯᱩᱞᱤᱥ ᱮ ᱪᱟᱹᱠᱨᱤᱭᱟ, ᱟᱪᱪᱷᱟ᱾ ᱢᱟᱱᱤᱠ ᱦᱟᱸᱥᱫᱟ᱾ ᱟᱪᱪᱷᱟ᱾ ᱟᱫᱚ ᱡᱟ ᱦᱩᱭᱩᱜᱼᱟ ᱟᱨᱠᱤ, ᱱᱚᱜᱼᱚᱭ ᱛᱚ ᱚᱱᱟᱛᱮ ᱱᱮᱛᱟᱨ ᱦᱚᱸ ᱚᱱᱟ ᱠᱟᱛᱷᱟ ᱜᱤᱧ ᱞᱟᱹᱭ ᱡᱮ ᱥᱟᱱᱛᱟᱲ ᱥᱚᱢᱟᱡᱽ ᱨᱮᱱ ᱡᱟᱦᱟᱸᱭ ᱟᱭᱳ ᱵᱟᱵᱟ ᱠᱚ ᱢᱮᱱᱟᱜ ᱠᱚ ᱛᱟᱵᱚᱱᱟ, ᱟᱵᱚᱨᱮᱱ ᱜᱤᱫᱽᱨᱟᱹ ᱪᱮᱫ ᱞᱮᱠᱟ ᱵᱚᱱ ᱯᱟᱲᱦᱟᱣ ᱠᱚᱣᱟ᱾ ᱦᱮᱸ᱾ ᱟᱫᱚ ᱩᱱ ᱥᱚᱢᱚᱭ ᱫᱚ ᱤᱧ ᱵᱟ ᱟᱨ ᱤᱧ ᱠᱩᱢᱟᱹᱝ ᱫᱚ ᱫᱚᱢᱮ ᱠᱤᱱ ᱯᱟᱹᱣᱨᱟᱹ ᱠᱤᱱ ᱧᱩ ᱠᱮᱫᱟ᱾ ᱚᱱᱟ, ᱟᱪᱪᱷᱟ, ᱤᱧ ᱡᱷᱤ ᱛᱟᱠᱚ ᱚᱲᱟᱜ ᱫᱚ ᱠᱳᱞᱞᱳ᱾ ᱟᱫᱚ ᱚᱸᱰᱮ ᱠᱷᱚᱱ ᱞᱮ ᱦᱮᱡ ᱮᱱᱟ, ᱚᱸᱰᱮ ᱤᱧ ᱫᱚ ᱫᱟᱠᱟ ᱠᱚᱠᱚ ᱮᱢᱟᱫᱤᱧ, ᱡᱚᱢ ᱠᱮᱫᱟ᱾ ᱛᱟᱨᱯᱚᱨᱮ ᱤᱧ ᱵᱟ ᱟᱨ ᱤᱧ ᱠᱩᱢᱟᱹᱝ ᱫᱚᱠᱤᱱ ᱧᱩ ᱠᱮᱫᱟ, ᱟᱨᱚ ᱦᱮᱡ ᱠᱟᱛᱮ ᱚᱱᱟ ᱰᱤᱝᱞᱟᱹ, ᱚᱱᱟ ᱡᱟᱦᱟᱸ ᱠᱟᱹᱥᱟᱹᱭ ᱱᱟᱹᱭ ᱥᱩᱨ ᱨᱮ ᱡᱟᱦᱟᱸ ᱰᱤᱝᱞᱟᱹ, ᱦᱮᱸ, ᱦᱮᱸ, ᱱᱩᱨᱤᱱᱯᱩᱨ᱾ ᱦᱮᱸ᱾ ᱟᱫᱚ ᱰᱤᱝᱞᱟᱹ ᱨᱮᱫᱚ ᱟᱫᱚ ᱤᱧ ᱠᱩᱢᱟᱹᱝ ᱛᱟᱹᱠᱤᱱ ᱫᱚ ᱟᱨᱦᱚᱸ ᱠᱤᱱ ᱧᱩ ᱠᱮᱫᱟ ᱠᱤᱱ᱾ ᱟᱫᱚ ᱤᱧ ᱫᱚ ᱟᱫᱚ ᱩᱱ ᱥᱚᱢᱚᱭ ᱫᱚ ᱱᱮᱛᱟᱨ ᱞᱮᱠᱟ ᱫᱚ ᱥᱳᱭᱮᱴᱟᱨ ᱢᱳᱭᱮᱴᱟᱨ ᱫᱚ ᱵᱟᱝ ᱛᱟᱦᱮᱸ ᱠᱟᱱᱟ ᱛᱚ᱾ ᱦᱮᱸ᱾ ᱩᱱ ᱫᱚ ᱢᱤᱫᱴᱟᱝ ᱪᱟᱫᱚᱨ ᱛᱟᱦᱮᱸ ᱠᱟᱱᱟ, ᱢᱤᱫᱴᱟᱝ ᱰᱩᱨᱤᱭᱟᱹ ᱰᱩᱨᱤᱭᱟᱹ ᱪᱟᱫᱚᱨ, ᱚᱱᱟ ᱛᱮᱜᱮ ᱤᱧ ᱫᱚ ᱩᱭᱩ ᱠᱟᱹᱱᱟᱹᱧ ᱟᱨ ᱡᱟᱢᱟᱧ ᱦᱚᱨᱚᱜ ᱠᱟᱫᱟ, ᱴᱷᱩᱴᱩ ᱴᱷᱩᱴᱩᱜ ᱠᱟᱹᱱᱟᱹᱧ, ᱟᱨ ᱩᱱᱠᱤᱱ ᱫᱚᱠᱤᱱ ᱧᱩᱭ ᱫᱟᱠᱤᱱ᱾ ᱦᱟᱯᱮ ᱥᱮ ᱤᱫᱤ ᱦᱚᱴᱚ ᱠᱟᱢ ᱜᱮ ᱵᱤᱱ ᱱᱟᱜ ᱠᱷᱟᱱ, ᱟᱞᱚᱵᱤᱱ ᱩᱭᱦᱟᱹᱨᱟ ᱥᱮ᱾ ᱦᱮᱸ᱾ ᱚᱱᱠᱟ ᱠᱟᱛᱮ ᱠᱤᱱ ᱤᱭᱟᱹᱭᱮᱱᱟ᱾ ᱛᱟᱨᱯᱚᱨᱮ ᱰᱤᱝᱞᱟᱹ ᱠᱷᱚᱱ ᱞᱮ ᱩᱰᱩᱠ ᱮᱱᱟ, ᱛᱟᱨᱯᱚᱨᱮ ᱱᱟᱹᱭ ᱵᱟᱹᱞᱤ, ᱱᱟᱹᱭ ᱯᱟᱨᱚᱢ ᱞᱮᱠᱷᱟᱱ ᱜᱮ ᱟᱞᱮ ᱚᱲᱟᱜ ᱱᱟᱜ ᱠᱷᱟᱱ ᱪᱚᱱᱫᱚᱨᱯᱩᱨ, ᱛᱟᱨᱯᱚᱨᱮ ᱟᱞᱮ ᱚᱲᱟᱜ᱾ ᱟᱪᱪᱷᱟ᱾ ᱟᱫᱚ ᱪᱤᱠᱟᱹᱭᱮᱱᱟ, ᱛᱟᱲᱟᱢ ᱟᱹᱜᱩᱭᱮᱫᱟᱞᱮ, ᱧᱩᱛ ᱜᱚᱫ ᱟᱠᱟᱱᱟ᱾ ᱟᱫᱚ ᱦᱮᱡ ᱦᱮᱡ ᱛᱮ ᱱᱟᱹᱭ ᱵᱟᱹᱞᱤ ᱨᱮᱫᱚ ᱤᱧ ᱵᱟ ᱫᱚᱭ ᱜᱤᱛᱤᱡ ᱮᱱᱟ, ᱟᱫᱚ ᱵᱟᱭ ᱵᱮᱨᱮᱫ ᱟᱭ᱾ ᱟᱪᱪᱷᱟ, ᱟᱪᱪᱷᱟ, ᱟᱪᱪᱷᱟ᱾ ᱮ ᱜᱳ, ᱵᱮᱨᱮᱫ ᱵᱤᱱ, ᱵᱮᱨᱮᱫ ᱵᱤᱱ, ᱤᱧ ᱠᱩᱢᱟᱹᱝ ᱮ ᱞᱟᱹᱭᱫᱟ, ᱵᱮᱨᱮᱫ ᱵᱤᱱ, ᱵᱟᱭ ᱵᱮᱨᱮᱫ ᱟᱭ, ᱠᱤᱪᱷᱩᱛᱮ ᱵᱟᱭ ᱵᱮᱨᱮᱫ ᱟᱭ᱾ ᱤᱧ ᱫᱚ ᱪᱤᱠᱟᱹ ᱠᱟᱱᱟ, ᱴᱷᱩᱴᱩ ᱴᱷᱩᱴᱩᱜ ᱠᱟᱹᱱᱟᱹᱧ ᱟᱨ ᱚᱸᱰᱮ ᱜᱤᱧ ᱫᱩᱲᱩᱵ ᱟᱠᱟᱱᱟ ᱟᱨᱠᱤ᱾ ᱟᱫᱚ ᱩᱱᱠᱤ ᱩᱭᱦᱟᱹᱨ ᱮᱫᱟᱢ ᱪᱮᱫᱟᱜ ᱤᱧ ᱵᱟᱭ ᱱᱚᱝᱠᱟᱜ ᱠᱟᱱᱟᱭ? ᱦᱮᱸ᱾ ᱛᱟᱨᱯᱚᱨᱮ ᱟᱫᱚ ᱤᱧ ᱠᱩᱢᱟᱹᱝ ᱠᱳᱱᱳ ᱨᱚᱠᱚᱢ, ᱤᱧ ᱠᱩᱢᱟᱹᱝ ᱫᱚ ᱟᱹᱰᱤ ᱵᱷᱟᱜᱮ ᱥᱟᱥᱛᱷᱚᱵᱟᱱ ᱜᱮ ᱛᱟᱦᱮᱸ ᱠᱟᱱᱟ, ᱠᱳᱞᱠᱟᱛᱟ ᱯᱩᱞᱤᱥ ᱛᱚ᱾ ᱟᱫᱚ ᱠᱳᱱᱳ ᱨᱚᱠᱚᱢ ᱛᱮ ᱜᱚᱦᱚᱲ ᱜᱚᱥᱚᱲ ᱠᱟᱛᱮ ᱤᱫᱤ ᱠᱮᱫᱮᱭᱟᱭ᱾ ᱤᱫᱤ ᱠᱟᱛᱮ ᱮᱱᱛᱮ ᱨᱮᱦᱚᱸ ᱚᱲᱟᱜ ᱫᱚ ᱵᱟᱭ ᱥᱮᱴᱮᱨ ᱫᱟᱲᱮᱭᱟᱫᱟᱭ᱾ ᱥᱮᱴᱮᱨ ᱫᱟᱲᱮᱭᱟᱫᱟ, ᱟᱨᱚ ᱪᱟᱞᱟᱣ ᱠᱟᱛᱮ ᱮᱸᱜᱟᱛᱮ ᱦᱩᱲᱩ ᱵᱟᱹᱫᱽ ᱨᱮ ᱟᱨᱚᱭ ᱜᱤᱛᱤᱡ ᱮᱱᱟ᱾ ᱚᱸᱰᱮ ᱠᱷᱚᱱ ᱜᱮ ᱟᱨᱚ ᱯᱟᱨᱠᱚᱢ ᱠᱚ ᱟᱹᱜᱩ ᱠᱮᱫ ᱛᱮ ᱟᱫᱚ ᱤᱧ ᱵᱟ ᱠᱚ ᱛᱩᱞ ᱤᱫᱤ ᱠᱮᱫᱮᱭᱟ᱾ ᱤᱱᱟᱹ ᱯᱚᱨᱮ ᱱᱚᱜᱼᱚ ᱱᱚᱝᱠᱟ ᱚᱵᱚᱥᱛᱟᱭᱮᱱᱟ᱾ ᱟᱫᱚ ᱤᱧ ᱭᱩ ᱫᱚᱢᱮ ᱮᱜᱮᱨᱮᱫᱟᱭ ᱡᱮ ᱱᱚᱝᱠᱟ ᱜᱤᱫᱽᱨᱟᱹ ᱟᱹᱜᱩᱢ ᱪᱟᱞᱟᱣ ᱟᱠᱟᱱᱟ ᱟᱨ ᱟᱢ ᱫᱚ ᱱᱚᱝᱠᱟᱢ ᱵᱩᱞ ᱜᱤᱛᱤᱡ ᱟᱠᱟᱱᱟ᱾ ᱟᱫᱚ ᱩᱱᱤ ᱠᱤ ᱚᱱᱟᱭ ᱟᱸᱡᱚᱢᱮᱫ ᱛᱟᱢᱟᱭ? ᱦᱮᱸ, ᱦᱮᱸ᱾ ᱟᱫᱚ ᱚᱱᱟ ᱵᱟᱭ, ᱤᱱᱠᱟᱹ ᱡᱟᱭᱦᱳᱠ, ᱤᱱᱠᱟᱹ ᱠᱟᱛᱮ ᱯᱚᱨᱤᱠᱠᱷᱟ ᱢᱟᱛᱚ ᱪᱟᱵᱟᱭᱮᱱᱟ, ᱤᱧᱟᱹᱜ ᱚᱵᱚᱥᱛᱷᱟ ᱫᱚ ᱵᱚᱲᱚ ᱠᱷᱟᱨᱟᱯ, ᱪᱮᱫ ᱪᱤᱠᱟᱹᱜᱼᱟ ᱡᱚᱛᱚ᱾ ᱟᱫᱚ ᱢᱤᱫᱴᱟᱝ ᱤᱧ ᱦᱚᱯᱚᱱ ᱵᱟ ᱦᱚᱲ ᱟᱫᱚ ᱨᱮᱡᱟᱞᱴ ᱟᱸᱡᱚᱢᱮ ᱤᱫᱤ ᱠᱤᱫᱤᱧᱟᱭ᱾ ᱟᱫᱚ ᱵᱟᱨᱭᱟ ᱯᱚᱨᱤᱠᱠᱷᱟ ᱮᱢ ᱠᱟᱫᱟ, ᱟᱫᱚ ᱪᱮᱫ ᱨᱮᱡᱟᱞᱴ ᱦᱩᱭᱩᱜ ᱛᱟᱢᱟ? ᱡᱚᱛᱚ ᱦᱚᱲᱟᱜ, ᱟᱞᱮᱨᱮᱱ ᱛᱤᱱᱟᱹᱜ ᱜᱟᱛᱮ ᱠᱚ ᱛᱟᱦᱮᱸ ᱠᱟᱱᱟ, ᱡᱷᱚᱛᱚ ᱦᱚᱲᱟᱜ ᱧᱩᱛᱩᱢ ᱠᱚ ᱞᱟᱹᱭᱮᱫ ᱛᱟᱠᱚᱣᱟ ᱡᱮ ᱚᱠᱚᱭ ᱯᱷᱟᱥᱴ ᱟᱠᱟᱱᱟᱭ, ᱥᱮᱠᱮᱱᱰ ᱟᱠᱟᱱᱟ, ᱚᱱᱟ᱾ ᱟᱫᱚ ᱤᱧᱟᱹᱜ ᱧᱩᱛᱩᱢ ᱫᱚ ᱵᱟᱠᱚ ᱞᱟᱹᱭ ᱞᱮᱫ ᱛᱤᱧᱟᱹ᱾ ᱤᱱᱟᱹ ᱯᱚᱨ ᱚᱲᱟᱜ ᱮ ᱦᱮᱡ ᱮᱱ ᱠᱷᱟᱱ ᱟᱫᱚ ᱤᱧ ᱦᱚᱯᱚᱱ ᱵᱟ ᱢᱤᱫᱴᱟᱝ ᱛᱟᱦᱮᱸ ᱠᱟᱱᱟᱭ, ᱢᱮᱱᱟᱭ ᱜᱮ ᱱᱮᱛᱟᱨ ᱦᱚᱸ, ᱨᱟᱢᱪᱚᱸᱫᱽᱨᱚ ᱢᱩᱨᱢᱩ, ᱜᱩᱥᱠᱟᱹ ᱰᱟᱸᱜᱟ ᱨᱤᱱᱤᱡ᱾ ᱦᱮᱸ᱾ ᱟᱫᱚ ᱤᱧ ᱵᱟᱭ ᱢᱮᱛᱟᱭ ᱠᱟᱱᱟ, "ᱮᱭᱟ, ᱱᱚᱝᱠᱟ ᱵᱟᱹᱵᱩᱣᱟᱜ ᱚᱵᱚᱥᱛᱷᱟ ᱢᱟᱛᱚ ᱱᱚᱜᱼᱚ ᱱᱚᱝᱠᱟ, ᱛᱟᱦᱞᱮ ᱢᱤᱫᱴᱟᱝ ᱫᱚᱨᱠᱷᱟᱥᱛᱚ ᱚᱞ ᱢᱮ ᱦᱮᱰᱢᱟᱥᱴᱟᱨ ᱧᱩᱛᱩᱢ ᱛᱮ, ᱟᱫᱚ ᱡᱮᱢᱚᱱ ᱠᱚ ᱨᱟᱠᱟᱵ ᱠᱟᱭ ᱢᱟ ᱟᱨᱠᱤ᱾" ᱦᱮᱸ᱾ ᱟᱫᱚ ᱚᱞ ᱠᱮᱫᱟᱭ, ᱛᱟᱨᱯᱚᱨᱮ ᱟᱫᱚ ᱚᱱᱟ ᱫᱚᱨᱠᱷᱟᱥᱛᱚ ᱛᱮ ᱤᱧ ᱵᱟ ᱪᱟᱞᱟᱣ ᱮᱱᱟ, ᱦᱮᱰᱢᱟᱥᱴᱟᱨ ᱮ ᱮᱢᱟᱫᱮᱭᱟᱭ᱾ ᱟᱪᱪᱷᱟ᱾ ᱟᱫᱚ ᱮᱢᱟᱫᱮ ᱠᱷᱟᱱ ᱟᱫᱚ ᱡᱟ ᱠᱟᱛᱮ ᱢᱟᱱᱮ ᱠᱞᱟᱥ 6 ᱨᱮᱠᱚ ᱟᱫᱚ ᱠᱚ ᱨᱟᱠᱟᱵ ᱠᱟᱫᱤᱧᱟ᱾ ᱟᱨ ᱨᱟᱠᱟᱵ ᱠᱟᱫᱤᱧᱟ ᱠᱚ, ᱟᱫᱚ ᱡᱚᱛᱚ ᱢᱟᱭᱟᱜ ᱢᱚᱭᱚᱜ ᱜᱮ, ᱟᱫᱚ ᱤᱧ ᱫᱚ ᱮᱠᱫᱚᱢ ABCD ᱩᱱᱟᱹᱜ ᱥᱮᱠᱥᱚᱱ ᱛᱟᱦᱮᱸ ᱠᱟᱱᱟ ᱪᱟᱸᱫᱽᱲᱟ, ᱱᱩᱱᱟᱹᱜ ᱜᱤᱫᱽᱨᱟᱹ, ᱛᱷᱚᱭ ᱛᱷᱚᱭ ᱜᱤᱫᱽᱨᱟᱹ ᱛᱚ ᱪᱟᱸᱫᱽᱲᱟ ᱥᱠᱩᱞ ᱫᱚ᱾ ᱟᱭᱢᱟ ᱯᱟᱹᱴᱷᱩᱣᱟᱹ ᱠᱚ ᱛᱟᱦᱮᱸ ᱠᱟᱱᱟ᱾ ᱟᱭᱢᱟ ᱯᱟᱹᱴᱷᱩᱣᱟᱹ᱾ ᱟᱫᱚ ᱱᱚᱝᱠᱟ ᱛᱟᱦᱮᱸ ᱠᱟᱱᱟ, ᱟᱫᱚ ᱡᱟᱦᱟᱸᱭ ᱠᱚ A section ᱩᱱᱠᱩ ᱫᱚ ᱵᱷᱟᱜᱮ ᱚᱲᱟᱜ ᱨᱮ, ᱟᱞᱮ D section ᱡᱟᱦᱟᱸ ᱛᱟᱦᱮᱸ ᱠᱟᱱᱟ ᱚᱱᱟ ᱫᱚ ᱴᱤᱱ ᱛᱟᱦᱮᱸ ᱠᱟᱱᱟ ᱟᱨ ᱞᱟᱛᱟᱨ ᱫᱚ ᱚᱛ ᱜᱮ ᱫᱚᱢᱮ᱾ ᱛᱚ D section ᱨᱮ ᱤᱭᱟᱹᱭᱮᱱᱟᱹᱧ, ᱯᱟᱲᱦᱟᱣ ᱛᱟᱦᱮᱸᱭᱮᱱᱟᱹᱧ, ᱤᱧᱟᱹᱜ ᱨᱳᱞ ᱱᱟᱢᱵᱟᱨ ᱩᱭᱦᱟᱹᱨ ᱢᱮᱱᱟᱜ ᱛᱤᱧᱟᱹ, ᱤᱧᱟᱹᱜ ᱫᱚ 85 ᱦᱩᱭᱮᱱ ᱛᱤᱧᱟᱹ ᱨᱳᱞ ᱱᱟᱢᱵᱟᱨ᱾ ᱛᱟᱨᱯᱚᱨᱮ ᱟᱫᱚ ᱯᱟᱲᱦᱟᱜ ᱠᱟᱱᱟᱞᱮ ᱚᱱᱠᱟ ᱜᱮ, ᱟᱫᱚ ᱚᱸᱰᱮ ᱫᱚ ᱚᱠᱚᱭ ᱴᱤᱭᱩᱥᱚᱱ ᱫᱚ ᱯᱟᱲᱦᱟᱣ ᱢᱟᱲᱦᱟᱣ ᱨᱮᱱᱟᱜ ᱵᱮᱯᱟᱨ ᱫᱚ ᱵᱟᱝ ᱠᱟᱱᱟ ᱛᱚ, ᱪᱟᱸᱫᱽᱲᱟ ᱥᱠᱩᱞ ᱨᱮᱱᱟᱜ ᱫᱚ ᱡᱟᱦᱟᱸ ᱦᱳᱥᱴᱮᱞ ᱞᱮ ᱛᱟᱦᱮᱱ ᱛᱮ, ᱚᱱᱟ ᱫᱚ ᱱᱤᱞ ᱠᱩᱴᱷᱤ ᱠᱟᱱᱟ ᱛᱚ, ᱦᱟᱸᱰᱮ ᱠᱷᱚᱠᱨᱚ ᱱᱟᱰᱮ ᱠᱷᱚᱠᱨᱚ, ᱟᱫᱚ ᱚᱱᱮ ᱚᱱᱠᱟ ᱜᱮᱞᱮ ᱚᱸᱰᱮ ᱜᱮᱞᱮ ᱫᱩᱲᱩᱵ ᱠᱚᱜ ᱛᱮᱞᱮ ᱯᱟᱲᱦᱟᱜ ᱟᱞᱮ ᱱᱚᱝᱠᱟ᱾ ᱟᱫᱚ ᱤᱱᱟᱹ ᱤᱱᱟᱹᱛᱮ ᱡᱚᱠᱷᱚᱱ ᱟᱞᱮ ᱦᱟᱯ ᱤᱭᱟᱨᱞᱤ ᱯᱚᱨᱤᱠᱠᱷᱟ ᱦᱩᱭᱮᱱ ᱛᱟᱞᱮᱭᱟ, ᱮᱱᱠᱷᱟᱱ ᱜᱮ ᱠᱤᱱᱛᱩ ᱠᱞᱟᱥ 6 ᱨᱮᱜᱮ ᱟᱫᱚ ᱵᱷᱟᱜᱮ ᱢᱟᱨᱠᱥ ᱤᱧ ᱧᱟᱢ ᱠᱮᱫᱟ ᱮᱠᱫᱚᱢ᱾ ᱡᱷᱚᱛᱚ ᱨᱮᱜᱮ ᱠᱷᱩᱵ ᱮᱠᱫᱚᱢ ᱢᱟᱱᱮ ᱦᱤᱥᱟᱹᱵ ᱛᱮᱫᱚ ᱞᱟᱹᱭ ᱜᱟᱱᱚᱜᱼᱟ ᱯᱷᱟᱥᱴ ᱥᱮᱠᱮᱱᱰ ᱯᱚᱡᱤᱥᱚᱱ ᱨᱤᱧ ᱥᱮᱴᱮᱨ ᱮᱱᱟ᱾ ᱟᱫᱚ ᱩᱱ ᱠᱷᱟᱱ ᱜᱮᱠᱚ ᱟᱵᱤᱥᱠᱟᱨ ᱠᱤᱫᱤᱧᱟ ᱡᱮ ᱠᱟᱞᱤᱯᱚᱫᱚ ᱥᱚᱨᱮᱱ ᱫᱚ ᱚᱠᱚᱭ ᱠᱟᱱᱟᱭ᱾ ᱟᱪᱪᱷᱟ᱾ ᱟᱫᱚ ᱚᱸᱰᱮ ᱠᱷᱚᱱ ᱜᱮ ᱤᱧᱟᱹᱜ ᱫᱚ ᱯᱟᱲᱦᱟᱣ ᱨᱮᱱᱟᱜ ᱢᱤᱫᱴᱟᱝ ᱨᱟᱹᱥᱠᱟᱹ ᱫᱚ ᱥᱟᱨᱥᱟᱣ ᱮᱱ ᱛᱮ, ᱟᱫᱚ ᱢᱟᱥᱴᱟᱨ ᱠᱚ ᱡᱷᱚᱛᱚ ᱦᱳᱥᱴᱮᱞ ᱨᱮᱦᱚᱸ ᱠᱚ ᱟᱵᱤᱥᱠᱟᱨ ᱠᱤᱫᱤᱧᱟ, ᱥᱠᱩᱞ ᱠᱚᱨᱮ ᱦᱚᱸ ᱡᱷᱚᱛᱚ᱾ ᱤᱱᱠᱟᱹ ᱤᱱᱠᱟᱹ ᱛᱮ ᱟᱫᱚ ᱤᱧᱟᱹᱜ ᱥᱠᱩᱞ ᱡᱤᱵᱚᱱ ᱫᱚ ᱟᱫᱚ ᱚᱱᱟ ᱫᱷᱟᱭ ᱜᱮ ᱪᱟᱞᱟᱣ ᱤᱫᱤᱭᱮᱱ ᱛᱮ, ᱟᱫᱚ ᱠᱷᱩᱵ ᱟᱫᱚ ᱯᱟᱲᱦᱟᱣ ᱨᱮᱱᱟᱜ ᱫᱚ ᱫᱚᱢᱮ ᱨᱟᱹᱥᱠᱟᱹ ᱦᱩᱭᱮᱱ ᱛᱤᱧᱟ ᱟᱨᱠᱤ᱾ ᱟᱪᱪᱷᱟ, ᱟᱪᱪᱷᱟ, ᱟᱪᱪᱷᱟ᱾ ᱟᱫᱚ ᱯᱟᱲᱦᱟᱣ ᱥᱮᱫ ᱫᱚ ᱟᱫᱚ ᱤᱧᱟᱹᱜ ᱪᱤᱱᱛᱟᱹ ᱫᱚ ᱵᱟᱝ ᱦᱩᱭ ᱞᱮᱱ ᱛᱤᱧᱟ᱾ ᱟᱫᱚ ᱩᱱ ᱥᱚᱢᱚᱭ ᱠᱷᱚᱱ ᱜᱮ ᱟᱫᱚ ᱚᱱᱮ ᱢᱤᱫᱴᱟᱝ ᱚᱵᱚᱥᱛᱷᱟ ᱫᱚ ᱱᱚᱝᱠᱟ ᱠᱟᱱᱟ ᱡᱮ ᱚᱸᱰᱮ ᱫᱚ ᱟᱱᱞᱤᱢᱤᱴᱮᱰ ᱜᱤᱫᱽᱨᱟᱹ ᱠᱚ ᱛᱟᱦᱮᱸ ᱠᱟᱱᱟ ᱛᱚ, ᱦᱮᱸ᱾ ᱡᱟᱦᱟᱸ ᱫᱚ ᱱᱮᱛᱟᱨ ᱦᱚᱸ ᱦᱳᱥᱴᱮᱞ ᱨᱮ ᱛᱟᱦᱮᱸ ᱞᱮᱠᱷᱟᱱ ᱫᱚ ᱜᱤᱫᱽᱨᱟᱹ ᱠᱚᱫᱚ ᱚᱱᱠᱟ ᱫᱚ ᱦᱟᱱᱛᱮ ᱱᱟᱛᱮ ᱠᱚ ᱫᱟᱬᱟᱱ ᱜᱮᱭᱟ᱾ ᱟᱫᱚ ᱟᱞᱮ ᱦᱚᱸ ᱟᱢᱮᱞᱟ ᱟᱹᱭᱫᱟᱹᱨᱤ ᱫᱚ ᱛᱟᱦᱮᱸ ᱠᱟᱱ ᱜᱮ ᱛᱟᱞᱮᱭᱟ᱾ ᱮᱠᱟᱞ ᱛᱮ, ᱮᱠᱟᱞ ᱛᱮ᱾ ᱜᱚᱢᱠᱮ, ᱚᱱᱟ ᱦᱚᱸᱧ ᱟᱸᱡᱚᱢᱟ ᱠᱟᱹᱴᱤᱡ, ᱢᱤᱫᱴᱤᱡ ᱦᱩᱰᱤᱧ ᱢᱟᱨᱟᱝ ᱡᱤᱨᱟᱹᱣᱤᱧ ᱦᱟᱛᱟᱣ ᱮᱫᱟ᱾ ᱟᱪᱪᱷᱟ, ᱟᱪᱪᱷᱟ᱾ ᱢᱮᱱᱟᱜ ᱠᱟᱫᱮ ᱜᱮᱭᱟ ᱤᱧ ᱥᱟᱞᱟᱜ ᱠᱟᱞᱤᱯᱚᱫᱚ ᱥᱚᱨᱮᱱ ᱜᱚᱢᱠᱮ᱾ ᱤᱧ ᱦᱩᱰᱤᱧ ᱢᱟᱪᱷᱟ ᱢᱤᱫ ᱡᱤᱨᱟᱹᱣᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱤᱧ ᱥᱟᱞᱟᱜ ᱛᱮᱦᱮᱧ ᱯᱮᱲᱟ ᱞᱮᱠᱟᱛᱮ ᱢᱮᱱᱟᱜ ᱠᱟᱫᱮ ᱜᱮᱭᱟ ᱠᱟᱞᱤᱯᱚᱫᱚ ᱥᱚᱨᱮᱱ ᱜᱚᱢᱠᱮ, ᱡᱟᱦᱟᱸᱭ ᱟᱭᱟᱜ ᱡᱤᱭᱚᱱ ᱠᱟᱹᱦᱱᱤ ᱤᱫᱤ ᱠᱟᱛᱮ ᱟᱸᱡᱚᱢ ᱟᱵᱚᱱ ᱠᱟᱱᱟᱭ᱾ ᱜᱚᱢᱠᱮ, ᱟᱨᱦᱚᱸ ᱮᱱᱠᱷᱟᱱ ᱟᱸᱡᱚᱢ ᱟᱞᱮ ᱟᱢᱟᱜ ᱡᱤᱭᱚᱱ ᱠᱟᱹᱦᱱᱤ ᱤᱫᱤ ᱠᱟᱛᱮ ᱜᱮ᱾ ᱟᱫᱚ ᱚᱱᱟ ᱤᱥᱠᱩᱞ ᱡᱤᱭᱚᱱ ᱨᱮᱱᱟᱜ ᱜᱮ, ᱟᱫᱚ ᱚᱸᱰᱮ ᱟᱹᱰᱤ ᱡᱤᱭᱚᱱ ᱫᱚ ᱢᱟᱱᱮ ᱱᱩᱱᱟᱹᱜ ᱦᱟᱨᱠᱮᱛ ᱛᱟᱦᱮᱸ ᱠᱟᱱᱟ ᱚᱸᱰᱮ ᱫᱚ᱾ ᱟᱫᱚ ᱤᱥᱠᱩᱞ ᱡᱤᱭᱚᱱ ᱨᱮᱫᱚ ᱤᱧ ᱨᱮᱱ ᱛᱤᱱᱟᱹᱜ ᱜᱤᱫᱽᱨᱟᱹ, ᱢᱟᱱᱮ ᱜᱟᱛᱮ ᱠᱚ ᱛᱟᱦᱮᱸ ᱠᱟᱱᱟ, ᱯᱟᱹᱴᱷᱩᱣᱟᱹ ᱜᱤᱫᱽᱨᱟᱹ ᱠᱚ, ᱟᱫᱚ ᱩᱱᱠᱩ ᱫᱚ ᱮᱴᱟᱜ ᱥᱮᱫ ᱛᱮᱫᱚ ᱛᱤᱱᱟᱹᱜ ᱠᱚ ᱯᱟᱹᱨᱩᱠᱷᱤᱭᱟᱹ ᱛᱟᱦᱮᱸᱫ ᱥᱮ ᱵᱟᱠᱚ ᱯᱟᱹᱨᱩᱠᱷᱤᱭᱟᱹ, ᱠᱤᱱᱛᱩ ᱚᱸᱰᱮᱧ ᱧᱮᱞ ᱟᱠᱟᱫ ᱠᱚᱣᱟ, ᱟᱫᱚ ᱦᱳᱥᱴᱮᱞ ᱨᱮ ᱛᱟᱦᱮᱸ ᱞᱮᱱᱠᱷᱟᱱ ᱥᱟᱱᱛᱟᱲ ᱜᱤᱫᱽᱨᱟᱹ ᱡᱟᱦᱟᱸ ᱨᱮ ᱜᱩᱰ ᱜᱩᱰ, ᱟᱫᱚ ᱱᱚᱝᱠᱟ ᱦᱩᱭᱩᱜᱼᱟ ᱡᱮ ᱩᱱᱠᱩ ᱫᱚ ᱚᱠᱚᱭ ᱪᱟᱞᱟᱜ ᱠᱟᱱᱟᱭ ᱫᱚᱝ ᱮᱱᱮᱡ ᱮ ᱪᱟᱞᱟᱜ ᱠᱟᱱᱟᱭ, ᱚᱠᱚᱭ ᱪᱟᱞᱟᱜ ᱠᱟᱱᱟᱭ ᱥᱮᱸᱫᱽᱨᱟᱭ ᱪᱟᱞᱟᱜ ᱠᱟᱱᱟᱭ, ᱱᱚᱜᱼᱚ ᱱᱚᱝᱠᱟ ᱵᱤᱵᱷᱤᱱᱱᱚ ᱚᱠᱮᱥᱚᱱ ᱨᱮ ᱵᱤᱵᱷᱤᱱᱱᱚ ᱡᱟᱭᱜᱟ ᱠᱚ ᱪᱟᱞᱟᱜ ᱛᱟᱦᱮᱸᱫ ᱠᱚ᱾ ᱟᱫᱚ ᱚᱱᱠᱟ ᱜᱮ, ᱚᱱᱠᱟ ᱚᱱᱠᱟᱛᱮ ᱡᱤᱭᱚᱱ ᱫᱚ ᱠᱷᱟᱸᱰᱟᱣᱮᱱ ᱜᱮᱭᱟ᱾ ᱛᱚᱵᱮ ᱤᱧ ᱫᱚ ᱟᱫᱚ ᱚᱱᱠᱟ ᱩᱱᱠᱩ ᱥᱟᱶ ᱫᱚ ᱵᱟᱹᱧ ᱜᱟᱛᱮ ᱠᱟᱱᱟ᱾ ᱛᱚᱵᱮ ᱮᱱᱛᱮ ᱨᱮᱦᱚᱸ ᱟᱫᱚ ᱟᱞᱮ ᱨᱮᱱ ᱥᱟᱱᱛᱟᱲ ᱜᱤᱫᱽᱨᱟᱹ ᱠᱚ ᱡᱚᱠᱷᱚᱱ ᱦᱟᱱᱛᱮ ᱱᱟᱛᱮ ᱠᱚ ᱪᱟᱞᱟᱜᱼᱟ, ᱟᱫᱚ ᱢᱚᱱᱮ ᱫᱚ ᱦᱩᱭᱩᱜᱼᱟ ᱡᱮ ᱱᱚᱣᱟ ᱠᱚᱫᱚ ᱴᱷᱤᱠ ᱫᱚ ᱵᱟᱝ ᱦᱩᱭᱩᱜ ᱠᱟᱱᱟ ᱟᱨᱠᱤ᱾ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱟᱨ ᱚᱱᱟ ᱦᱟᱱᱛᱮ ᱱᱟᱛᱮ ᱠᱚ ᱪᱟᱞᱟᱜ ᱠᱷᱟᱹᱛᱤᱨ ᱜᱮ ᱱᱚᱝᱠᱟ ᱟᱹᱰᱤ ᱡᱟᱭᱜᱟ ᱨᱮ ᱪᱤᱠᱟᱹ ᱠᱟᱱᱟ, ᱟᱵᱚ ᱨᱮᱱ ᱯᱟᱹᱴᱷᱩᱣᱟᱹ ᱜᱤᱫᱽᱨᱟᱹ ᱠᱚᱫᱚ ᱟᱫᱚ ᱯᱚᱨᱤᱠᱠᱷᱟ ᱨᱮ ᱡᱚᱠᱷᱚᱱ ᱠᱚ ᱯᱷᱮᱞᱚᱜ ᱠᱟᱱᱟ, ᱟᱫᱚ ᱚᱸᱰᱮ ᱠᱷᱚᱱ ᱟᱫᱚ ᱦᱮᱰᱢᱟᱥᱴᱟᱨ ᱞᱟᱹᱭᱟ ᱡᱮ ᱟᱯᱮ ᱜᱤᱫᱽᱨᱟᱹ ᱫᱚ ᱩᱱᱟᱹᱜ ᱥᱩᱡᱳᱜᱽ ᱥᱩᱵᱤᱫᱷᱟ ᱧᱟᱢ ᱠᱟᱛᱮ ᱨᱮᱦᱚᱸ ᱵᱟᱯᱮ ᱯᱟᱲᱦᱟᱜ ᱠᱟᱱᱟ ᱟᱨᱠᱤ᱾ ᱢᱮᱱᱠᱷᱟᱱ ᱟᱫᱚ ᱢᱤᱫ ᱵᱟᱨ ᱜᱮ ᱚᱱᱠᱟ ᱠᱚ ᱛᱮᱭᱟᱨᱮᱱ ᱛᱟᱞᱮᱭᱟ ᱟᱨᱠᱤ, ᱵᱟᱠᱷᱟᱱ ᱫᱚ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ, ᱢᱮᱠᱥᱤᱢᱟᱢ ᱜᱮ ᱩᱱ ᱫᱚᱠᱚ ᱯᱷᱮᱞ ᱮᱱᱟ᱾ ᱛᱚᱵᱮ ᱟᱫᱚ ᱯᱷᱮᱞ ᱠᱟᱛᱮ ᱨᱮᱦᱚᱸ ᱟᱫᱚ ᱧᱮᱞ ᱠᱮᱫ ᱠᱚᱣᱟᱧ ᱛᱟᱭᱚᱢ ᱫᱟᱨᱟᱢ ᱨᱮ, ᱟᱫᱚ ᱩᱱ ᱥᱚᱢᱚᱭᱟᱜ ᱟᱹᱰᱤ ᱥᱮᱫᱟᱭ ᱨᱮᱱᱟᱜ ᱠᱟᱱᱟ ᱛᱚ, ᱪᱟᱹᱠᱨᱤ ᱫᱚ ᱠᱤᱱᱛᱩ ᱧᱟᱢ ᱟᱠᱟᱫᱟ ᱠᱚ, ᱯᱨᱚᱛᱤᱥᱴᱷᱤᱛᱚ ᱟᱠᱟᱱᱟ ᱠᱚ᱾ ᱟᱪᱪᱷᱟ, ᱟᱪᱪᱷᱟ᱾ ᱟᱨ ᱡᱷᱚᱛᱚ ᱠᱷᱚᱱ ᱤᱧ ᱤᱥᱠᱩᱞ ᱡᱤᱭᱚᱱ ᱨᱤᱱᱤᱡ ᱫᱚ ᱢᱤᱫᱴᱟᱝ, ᱱᱤᱛ ᱦᱚᱸ ᱩᱱᱤ ᱜᱟᱛᱮ ᱡᱟᱦᱟᱸᱭ ᱢᱮᱱᱟᱭ ᱜᱮᱛᱤᱧᱟ, ᱵᱤᱱᱳᱫ ᱠᱩᱢᱟᱨ ᱢᱟᱱᱰᱤ, ᱯᱚᱥᱪᱤᱢ ᱯᱟᱛᱷᱨᱤ᱾ ᱟᱫᱚ ᱩᱱᱤ ᱥᱟᱝ ᱫᱚ ᱱᱮᱛᱟᱨ ᱦᱚᱸ ᱥᱟᱹᱜᱟᱹᱭ ᱢᱮᱱᱟᱜ ᱜᱮᱛᱤᱧᱟ᱾ ᱟᱨ ᱩᱱᱤ ᱟᱠᱚ ᱚᱲᱟᱜ ᱢᱤᱫ ᱫᱷᱟᱣ ᱤᱧ ᱪᱟᱞᱟᱣ ᱞᱮᱱᱟ, ᱟᱫᱚ ᱩᱱᱤ ᱴᱷᱮᱱ ᱜᱮ ᱢᱤᱫᱴᱟᱝ ᱵᱤᱨᱟᱴ ᱢᱤᱫᱴᱟᱝ ᱤᱱᱥᱯᱤᱨᱮᱥᱚᱱ ᱤᱧ ᱧᱟᱢ ᱞᱮᱫᱟ ᱟᱡ ᱵᱟ ᱴᱷᱮᱱ ᱠᱷᱚᱱ ᱜᱮ᱾ ᱟᱠᱚ ᱚᱲᱟᱜ ᱡᱚᱠᱷᱚᱱᱤᱧ ᱪᱟᱞᱟᱣ ᱞᱮᱱᱟ, ᱟᱫᱚ ᱟᱡ ᱵᱟᱭ ᱢᱤᱛᱟᱹᱧ ᱠᱟᱱᱟ, ᱞᱟᱹᱭᱫᱟ, "ᱵᱟᱹᱵᱩ, ᱱᱚᱜᱼᱚᱭ ᱛᱚᱢ ᱧᱮᱞ ᱮᱫᱟ ᱛᱚ ᱟᱞᱮᱭᱟᱜ ᱚᱲᱟᱜ, ᱱᱚᱰᱮ ᱫᱚ ᱤᱧ ᱟᱭᱳ ᱫᱚ ᱦᱮᱡ ᱞᱮᱱᱟᱭ ᱥᱟᱠᱟᱢ ᱟᱨ ᱱᱚᱣᱟ ᱫᱟᱹᱛᱟᱹᱱᱤ ᱠᱚ ᱯᱮᱴᱮᱡ ᱠᱟᱛᱮ ᱱᱚᱰᱮ ᱟᱹᱠᱷᱨᱤᱧ ᱛᱟᱦᱮᱸᱫ ᱠᱷᱚᱲᱚᱜᱽᱯᱩᱨ ᱵᱟᱡᱟᱨ ᱨᱮ᱾ ᱟᱨ ᱱᱚᱝᱠᱟ ᱠᱟᱛᱮ ᱜᱮ ᱤᱧ ᱦᱚᱨ ᱟᱠᱟᱫᱤᱧ ᱛᱮ ᱱᱚᱜᱼᱚᱭ ᱤᱧ ᱪᱟᱹᱠᱨᱤ ᱵᱟᱹᱠᱨᱤ ᱠᱟᱹᱱᱟᱹᱧ᱾ ᱟᱪᱪᱷᱟ᱾ ᱦᱮᱸ, ᱟᱫᱚ ᱞᱟᱹᱭᱫᱟ ᱟᱯᱮ ᱦᱚᱸ ᱚᱱᱠᱟ ᱜᱮ ᱛᱮᱭᱟᱨᱚᱜ ᱯᱮ᱾ ᱟᱫᱚ ᱚᱱᱮ ᱡᱮ ᱩᱱᱤᱭᱟᱜ ᱠᱟᱛᱷᱟ ᱥᱟᱹᱨᱤᱜᱮ ᱯᱚᱨᱚᱵᱚᱨᱛᱤ ᱨᱮ ᱧᱮᱞ ᱠᱤᱫᱟᱹᱧ ᱡᱮ ᱩᱱᱤ ᱵᱤᱱᱳᱫ ᱢᱟᱱᱰᱤ ᱥᱟᱶᱛᱮ ᱟᱭᱟᱜ ᱯᱷᱮᱢᱮᱞᱤ ᱱᱮᱛᱟᱨ ᱠᱷᱩᱵ ᱵᱷᱟᱜᱮ ᱜᱮ ᱢᱮᱱᱟᱜᱼᱟ, ᱱᱮᱛᱟᱨ ᱦᱚᱸ ᱥᱟᱹᱜᱟᱹᱭ ᱫᱚ ᱵᱷᱟᱜᱮ ᱢᱮᱱᱟᱜ ᱜᱮᱭᱟ᱾ ᱟᱫᱚ ᱤᱥᱠᱩᱞ ᱡᱤᱵᱚᱱ ᱨᱮ ᱟᱫᱚ ᱚᱸᱰᱮ ᱠᱷᱚᱱ ᱡᱚᱠᱷᱚᱱ ᱚᱠᱛᱚ ᱡᱚᱠᱷᱚᱱ ᱪᱷᱩᱴᱤᱜ ᱛᱟᱞᱮᱭᱟ, ᱟᱫᱚ ᱢᱤᱫᱴᱟᱝ ᱚᱥᱩᱵᱤᱫᱷᱟ ᱛᱟᱦᱮᱸ ᱠᱟᱱ ᱛᱟᱞᱮᱭᱟ, ᱟᱞᱮ ᱤᱥᱠᱩᱞ ᱡᱤᱵᱚᱱ ᱨᱮᱫᱚ ᱢᱤᱫ ᱪᱟᱸᱫᱚ ᱢᱟᱲᱟᱝ ᱨᱮ ᱟᱞᱮᱭᱟᱜ ᱦᱳᱥᱴᱮᱞ ᱫᱚ ᱪᱷᱩᱴᱤᱜᱼᱟ᱾ ᱟᱫᱚ ᱫᱚᱢᱮ ᱟᱫᱚ ᱚᱥᱩᱵᱤᱫᱷᱟ ᱟᱞᱮ, ᱡᱮ ᱠᱞᱟᱥ ᱨᱮ ᱡᱟᱦᱟᱸ ᱦᱩᱭᱩᱜ ᱠᱟᱱᱟ, ᱦᱮᱸ᱾ ᱟᱫᱚ ᱠᱞᱟᱥ ᱨᱮ ᱪᱮᱫ ᱠᱚ ᱦᱩᱭᱩᱜ ᱠᱟᱱᱟ, ᱟᱫᱚ ᱚᱱᱟ ᱠᱚᱫᱚ ᱵᱟᱢ ᱵᱟᱲᱟᱭ ᱫᱟᱲᱮᱭᱟᱜ ᱠᱟᱱᱟ᱾ ᱟᱫᱚ ᱮᱱᱛᱮ ᱨᱮᱦᱚᱸ ᱦᱟᱹᱱᱤ ᱱᱟᱹᱭ ᱜᱟᱛᱮ ᱠᱚᱴᱷᱮᱱ ᱵᱟᱲᱟᱭᱮᱫ ᱛᱟᱦᱮᱸ ᱡᱮ ᱪᱮᱫ ᱠᱚᱠᱚ ᱯᱟᱲᱦᱟᱣ ᱠᱮᱫ ᱵᱚᱱᱟ᱾ ᱩᱱ ᱥᱚᱢᱚᱭ ᱫᱚ ᱟᱫᱚ ᱠᱚ ᱞᱟᱹᱭᱟ ᱠᱚ ᱛᱚ, ᱮᱭ ᱡᱚᱠᱷᱚᱱ ᱜᱮ ᱤᱥᱠᱩᱞ ᱪᱷᱩᱴᱤ ᱪᱷᱩᱴᱤᱜᱼᱟ, ᱩᱱ ᱥᱚᱢᱚᱭ ᱜᱮ ᱤᱢᱯᱚᱨᱴᱮᱱᱴ ᱡᱤᱱᱤᱥ ᱠᱚ ᱞᱟᱹᱭᱟ ᱠᱚ ᱢᱟᱥᱴᱟᱨ ᱠᱚ᱾ ᱦᱮᱸ᱾ ᱮᱱᱠᱷᱟᱱ ᱜᱮ ᱟᱞᱮ ᱫᱚ ᱚᱱᱟ ᱨᱮᱞᱮ ᱵᱚᱧᱪᱤᱛᱚᱜ ᱛᱟᱦᱮᱸᱫ᱾ ᱟᱪᱪᱷᱟ, ᱟᱨ ᱚᱸᱰᱮ ᱫᱚ ᱪᱤᱠᱟᱹ ᱠᱟᱱᱟ, ᱚᱱᱟ ᱪᱟᱸᱫᱽᱲᱟ ᱦᱳᱥᱴᱮᱞ ᱨᱮ ᱡᱟᱦᱟᱸ ᱞᱮ ᱛᱟᱦᱮᱱ ᱛᱟᱦᱮᱸᱫ, ᱫᱟᱜ ᱨᱮᱱᱟᱜ ᱫᱚ ᱱᱩᱱᱟᱹᱜ ᱠᱚᱥᱴᱚ ᱛᱟᱦᱮᱸ ᱠᱟᱱᱟ, ᱢᱤᱫᱴᱟᱝ ᱢᱟᱛᱨᱚ ᱠᱩᱧ ᱛᱟᱦᱮᱸ ᱠᱟᱱᱟ᱾ ᱟᱫᱚ ᱚᱱᱟᱜᱮ ᱵᱚᱰᱮ ᱫᱟᱜ ᱠᱚᱞᱮ ᱧᱩᱭ ᱛᱟᱦᱮᱸᱫ᱾ ᱟᱨ ᱟᱞᱮ ᱫᱚ ᱪᱤᱠᱟᱹᱭᱟᱞᱮ, ᱧᱤᱫᱟᱹ ᱫᱚ ᱫᱟᱠᱟ ᱡᱚᱢ ᱠᱟᱛᱮ ᱫᱚ ᱢᱤᱫᱴᱟᱝ ᱯᱩᱠᱷᱨᱤ ᱛᱟᱦᱮᱸ ᱠᱟᱱᱟ, ᱡᱟᱦᱟᱸ ᱴᱷᱮᱱ ᱞᱮ ᱛᱩᱯᱩᱱᱟ᱾ ᱟᱪᱪᱷᱟ᱾ ᱟᱫᱚ ᱚᱱᱟ ᱯᱩᱠᱷᱨᱤ ᱨᱮ ᱛᱷᱟᱹᱨᱤ ᱜᱤᱛᱤᱞ ᱞᱮ ᱪᱟᱞᱟᱜᱼᱟ᱾ ᱚᱸᱰᱮ ᱪᱟᱞᱟᱣ ᱠᱟᱛᱮ ᱜᱮ ᱦᱮᱞᱠᱟᱣ ᱵᱟᱲᱟ ᱠᱮᱫᱟᱞᱮ ᱚᱱᱠᱟ ᱠᱟᱛᱮ᱾ ᱦᱮᱸ᱾ ᱟᱫᱚ ᱞᱟᱹᱭ ᱫᱟ, "ᱮᱭᱟ ᱴᱷᱤᱠ ᱜᱮᱭᱟ, ᱱᱚᱜᱼᱚᱭ ᱛᱚ ᱨᱤᱞᱟᱹᱢᱟᱞᱟ ᱫᱟᱜ ᱧᱮᱞᱚᱜ ᱠᱟᱱ ᱫᱚ᱾" ᱦᱮᱸ᱾ ᱟᱫᱚ ᱚᱱᱟ ᱫᱟᱜ ᱜᱮᱞᱮ ᱧᱩᱭ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱫᱟᱜ ᱜᱮ ᱧᱩ ᱠᱟᱛᱮ ᱵᱷᱟᱜᱮ ᱜᱮᱞᱮ ᱵᱩᱡᱷᱟᱹᱣᱟ᱾ ᱟᱨ ᱵᱟᱠᱷᱟᱱ ᱢᱟᱡᱷᱮ ᱢᱟᱡᱷᱮ ᱞᱮ ᱪᱤᱠᱟᱹᱭᱟ, ᱯᱨᱟᱭ 2-3 ᱠᱤᱞᱳᱢᱤᱴᱟᱨ ᱡᱷᱟᱹᱞ ᱨᱮ ᱢᱤᱫᱴᱟᱝ ᱡᱷᱟᱨᱱᱟ ᱛᱟᱦᱮᱸ ᱠᱟᱱᱟ, ᱟᱪᱪᱷᱟ᱾ ᱵᱟᱲᱮ ᱫᱟᱨᱮ ᱢᱮᱱᱟᱜᱼᱟ, ᱚᱱᱟ ᱫᱚᱠᱚ ᱢᱮᱛᱟᱜ ᱫᱚ ᱯᱟᱛᱷᱨᱟ ᱡᱷᱟᱨᱱᱟ᱾ ᱟᱪᱪᱷᱟ, ᱟᱪᱪᱷᱟ᱾ ᱟᱫᱚ ᱚᱸᱰᱮ ᱠᱷᱚᱱ ᱛᱷᱤᱞᱤ ᱛᱮ ᱫᱟᱜ ᱞᱮ ᱟᱹᱜᱩᱭ ᱛᱟᱦᱮᱸᱫ᱾ ᱛᱷᱤᱞᱤ ᱛᱮ ᱫᱟᱜ ᱞᱮ ᱟᱹᱜᱩ ᱛᱮ ᱟᱫᱚ ᱚᱱᱟᱜᱮ ᱫᱚᱦᱚ ᱠᱟᱛᱮ ᱟᱫᱚᱞᱮ ᱧᱩᱭ ᱛᱟᱦᱮᱸᱫ ᱟᱨᱠᱤ᱾ ᱟᱪᱪᱷᱟ, ᱟᱪᱪᱷᱟ᱾ ᱢᱟᱱᱮ ᱚᱱᱟ ᱥᱚᱢᱚᱭ ᱨᱮᱫᱚ ᱫᱟᱜ ᱨᱮᱱᱟᱜ ᱟᱹᱰᱤ ᱟᱱᱟᱴ ᱟᱹᱰᱤ, ᱟᱹᱰᱤ᱾ ᱩᱱ ᱫᱚ ᱵᱟᱠᱚ ᱵᱮᱱᱟᱣ ᱠᱟᱫᱟ, ᱟᱫᱚ ᱩᱱ ᱫᱚ ᱥᱚᱨᱠᱟᱨᱤ ᱯᱨᱚᱪᱮᱥᱴᱟ ᱦᱚᱸ ᱵᱟᱝ ᱛᱟᱦᱮᱸ ᱠᱟᱱᱟ ᱡᱮ ᱱᱚᱰᱮ ᱱᱩᱱᱟᱹᱜ ᱜᱤᱫᱽᱨᱟᱹ ᱢᱮᱱᱟᱜ ᱠᱚᱣᱟ, 200-300, ᱡᱮ ᱵᱷᱟᱜᱮ ᱫᱟᱜ ᱵᱮᱵᱚᱥᱛᱷᱟᱭᱟ, ᱦᱮᱸ, ᱦᱮᱸ᱾ ᱚᱱᱠᱟ ᱦᱚᱸ ᱵᱟᱝ ᱛᱟᱦᱮᱸ ᱠᱟᱱᱟ ᱟᱨᱠᱤ᱾ ᱟᱨ ᱪᱤᱠᱟᱹᱭᱮᱱᱟ, ᱩᱱ ᱥᱚᱢᱚᱭ ᱫᱚ ᱟᱞᱮ ᱫᱚ ᱱᱤᱡᱮ ᱛᱮᱜᱮᱞᱮ ᱵᱟᱡᱟᱨ ᱟᱹᱜᱩᱭ ᱛᱟᱦᱮᱸᱫ᱾ ᱦᱮᱸ᱾ ᱚᱱᱮ ᱢᱤᱫᱴᱟᱝ ᱪᱤᱞᱜᱚᱲᱟ ᱢᱮᱱᱛᱮ ᱢᱤᱫᱴᱟᱝ ᱦᱟᱴ ᱛᱟᱦᱮᱸ ᱠᱟᱱᱟ, ᱚᱸᱰᱮ ᱠᱷᱚᱱ ᱜᱮᱞᱮ ᱪᱟᱞᱟᱣ ᱮᱱᱟ᱾ ᱪᱟᱞᱟᱣ ᱠᱟᱛᱮ ᱚᱠᱚᱭ ᱟᱱᱟᱡᱽ ᱵᱚᱥᱛᱟᱭ ᱜᱩᱜᱩ ᱠᱟᱣᱱᱟᱭ, ᱚᱠᱚᱭ ᱠᱚᱸᱰᱷᱟᱭ ᱥᱟᱵ ᱠᱟᱣᱱᱟᱭ, ᱱᱚᱜᱼᱚ ᱱᱚᱝᱠᱟ ᱱᱤᱡᱮ ᱛᱮᱜᱮᱞᱮ ᱵᱟᱡᱟᱨ ᱟᱹᱜᱩᱭ ᱛᱟᱦᱮᱸᱫ ᱟᱨᱠᱤ᱾ ᱵᱟᱡᱟᱨ ᱟᱹᱜᱩ ᱠᱟᱛᱮ ᱟᱫᱚᱞᱮ ᱡᱚᱢ ᱛᱟᱦᱮᱸᱫ ᱞᱮ᱾ ᱟᱨ ᱩᱱ ᱥᱚᱢᱚᱭ ᱚᱸᱰᱮ ᱟᱞᱮ ᱥᱚᱨᱤᱨ ᱪᱚᱨᱪᱟ ᱨᱮᱱᱟᱜ ᱦᱚᱸ ᱛᱟᱦᱮᱸ ᱠᱟᱱ ᱜᱮᱭᱟ᱾ ᱟᱪᱪᱷᱟ᱾ ᱢᱤᱫᱴᱟᱝ ᱵᱚᱥᱚᱱᱛᱚ ᱵᱮᱱᱟᱨᱡᱤ ᱛᱟᱦᱮᱸ ᱠᱟᱱ ᱛᱟᱞᱮᱭᱟᱭ, ᱟᱫᱚ ᱩᱱᱤ ᱫᱚ ᱡᱷᱚᱛᱚ ᱜᱤᱫᱽᱨᱟᱹ ᱜᱮ ᱵᱮᱭᱟᱢ ᱦᱚᱪᱚ ᱞᱮ ᱛᱟᱦᱮᱸᱫ᱾ ᱟᱫᱚ ᱵᱮᱭᱟᱢ ᱠᱟᱛᱮ ᱨᱮᱦᱚᱸ ᱡᱮ ᱯᱷᱩᱰ ᱥᱮ ᱡᱚᱢᱟᱜ ᱧᱩᱣᱟᱜ ᱫᱚ ᱫᱚᱨᱠᱟᱨ ᱠᱟᱱᱟ ᱛᱚ᱾ ᱦᱮᱸ, ᱮᱠᱟᱞ ᱛᱮᱜᱮ᱾ ᱟᱫᱚ ᱠᱚ ᱞᱟᱹᱭᱟ, "ᱮᱭᱟ, ᱵᱮᱭᱟᱢ ᱠᱟᱛᱮ ᱪᱮᱫ ᱦᱩᱭᱩᱜᱼᱟ? ᱱᱚᱜᱼᱚᱭ ᱵᱮᱭᱟᱢ ᱠᱟᱛᱮ ᱱᱚᱜᱼᱚᱭ ᱵᱚᱱ ᱨᱳᱜᱟ ᱪᱟᱵᱟᱜ ᱠᱟᱱ ᱫᱚ, ᱟᱫᱚ ᱟᱢᱟᱜ ᱫᱚ ᱡᱚᱢᱟᱜ ᱢᱮᱱᱟᱜ ᱛᱟᱢᱟ?" ᱦᱮᱸ, ᱦᱮᱸ᱾ ᱟᱫᱚ ᱢᱤᱫ ᱵᱟᱨ ᱠᱚ ᱡᱟᱦᱟᱸᱭ ᱠᱚ ᱠᱩᱲᱟᱹᱣ ᱟᱱᱴᱟ, ᱵᱮᱭᱟᱢ ᱜᱮ ᱦᱩᱭᱩᱜ ᱠᱟᱱᱟ, ᱢᱮᱱᱠᱷᱟᱱ ᱡᱚᱢᱟᱜ ᱫᱚ ᱴᱷᱤᱠ ᱴᱷᱟᱠ ᱡᱚᱢᱟᱜ ᱫᱚ ᱵᱟᱝ ᱧᱟᱢᱚᱜ ᱠᱟᱱᱟ᱾ ᱟᱫᱚ ᱚᱱᱠᱟ ᱠᱟᱛᱮ ᱟᱫᱚ ᱟᱞᱮ ᱫᱚ ᱵᱟᱹᱜᱤ ᱠᱮᱫᱟᱞᱮ ᱟᱨᱠᱤ, ᱦᱮᱸ᱾ ᱵᱮᱭᱟᱢ ᱴᱮᱭᱟᱢ ᱠᱚᱫᱚ᱾ ᱟᱪᱪᱷᱟ᱾ ᱟᱫᱚ ᱚᱸᱰᱮ ᱠᱷᱚᱱ ᱜᱮ ᱟᱫᱚ ᱤᱧᱟᱹᱜ ᱤᱥᱠᱩᱞ ᱡᱤᱵᱚᱱ ᱫᱚ ᱟᱫᱚ ᱚᱸᱰᱮ ᱠᱷᱚᱱᱤᱧ ᱯᱟᱥ ᱠᱮᱫᱟ᱾ ᱯᱟᱥ ᱠᱟᱛᱮ ᱟᱫᱚ ᱚᱠᱟᱨᱤᱧ ᱵᱷᱚᱨᱛᱤᱜᱼᱟ ᱟᱨᱠᱤ᱾ ᱟᱫᱚ ᱤᱧ ᱪᱤᱱᱛᱟᱹ ᱵᱟᱲᱟ ᱠᱤᱫᱟᱹᱧ ᱡᱮ ᱱᱚᱰᱮ ᱢᱟᱛᱚ ᱥᱟᱝᱥᱠᱨᱤᱛᱤᱠ ᱪᱚᱨᱪᱟ ᱠᱮᱱᱫᱨᱚ ᱛᱟᱦᱮᱸ ᱠᱟᱱ ᱜᱮ ᱪᱟᱸᱫᱽᱲᱟ ᱥᱠᱩᱞ ᱨᱮ᱾ ᱦᱮᱸ᱾ ᱟᱨ ᱛᱟᱨᱯᱚᱨᱮ ᱡᱚᱠᱷᱚᱱ ᱱᱚᱰᱮ ᱟᱨ ᱡᱚᱠᱷᱚᱱ 7, 8 ᱨᱮᱦᱚᱸᱧ ᱯᱟᱲᱦᱟᱜ ᱛᱟᱦᱮᱸᱫ ᱟᱨᱠᱤ, ᱦᱮᱸ᱾ ᱟᱫᱚ ᱩᱱ ᱥᱚᱢᱚᱭ ᱦᱚᱸ ᱠᱤᱱᱛᱩ ᱚᱲᱟᱜ ᱨᱮ ᱡᱚᱠᱷᱚᱱᱤᱧ ᱛᱟᱦᱮᱱᱟ, ᱚᱲᱟᱜ ᱨᱮᱦᱚᱸ ᱦᱮᱡ ᱠᱟᱛᱮ ᱤᱧᱟᱹᱜ ᱫᱚ ᱥᱟᱱᱛᱤ ᱫᱚ ᱵᱟᱝ ᱛᱟᱦᱮᱸ᱾ ᱥᱮᱭ ᱦᱮᱡ ᱠᱟᱛᱮ ᱨᱮᱦᱚᱸ ᱜᱟᱹᱭ ᱜᱩᱯᱤ ᱫᱚ ᱪᱟᱞᱟᱣ ᱜᱮ ᱦᱩᱭᱩᱜ ᱛᱤᱧᱟ᱾ ᱦᱮᱸ᱾ ᱟᱨ ᱡᱟᱦᱟᱱᱟᱜ ᱵᱟᱝ ᱡᱟᱦᱟᱱᱟᱜ ᱮᱢ ᱠᱟᱹᱢᱤᱭᱮᱫ ᱜᱮᱭᱟ᱾ ᱠᱟᱹᱢᱤᱭᱮᱫ ᱜᱤᱭᱟᱹᱧ᱾ ᱟᱨ ᱪᱤᱠᱟᱹ ᱠᱟᱱᱟ, ᱩᱱ ᱥᱚᱢᱚᱭ ᱫᱚ ᱟᱞᱮᱨᱮᱱ ᱡᱟᱦᱟᱸᱭ ᱜᱩᱛᱤ ᱠᱟᱹᱲᱢᱤ ᱠᱚ ᱛᱟᱦᱮᱸ, ᱩᱱᱠᱩ ᱥᱟᱝ, ᱟᱨ ᱟᱞᱮ ᱫᱚ ᱵᱟᱵᱞᱟ ᱞᱟᱴᱟ ᱠᱟᱱᱟ ᱛᱚ᱾ ᱦᱮᱸ, ᱦᱮᱸ᱾ ᱟᱫᱚ ᱪᱤᱠᱟᱹ ᱠᱟᱱᱟ ᱡᱮ ᱜᱟᱹᱭᱮᱢ ᱜᱷᱮᱨᱟᱣᱮᱫ ᱠᱚᱣᱟ, ᱟᱫᱚ ᱚᱸᱰᱮ ᱜᱮ ᱱᱮᱛᱟᱨ ᱫᱚ ᱚᱱᱟ ᱯᱷᱟᱯᱲᱟ ᱯᱷᱩᱯᱟᱹᱜ ᱢᱮᱱᱛᱮ ᱡᱤᱱᱤᱥ ᱫᱚ ᱱᱮᱛᱟᱨ ᱜᱤᱫᱽᱨᱟᱹ ᱫᱚ ᱵᱟᱠᱚ ᱵᱟᱲᱟᱭᱟ᱾ ᱦᱮᱸ, ᱦᱮᱸ᱾ ᱢᱤᱫᱴᱟᱝ ᱚᱱᱮ ᱤᱭᱟᱹ ᱠᱟᱜ ᱟᱢ, ᱠᱷᱟᱱᱟ ᱠᱟᱜ ᱟᱢ ᱟᱨᱠᱤ᱾ ᱟᱪᱪᱷᱟ᱾ ᱚᱱᱟ ᱦᱟᱯᱟ ᱛᱮᱢ ᱵᱷᱩᱜᱟᱹᱜᱟ, ᱢᱤᱫᱴᱟᱝ ᱫᱚ ᱱᱟᱱᱦᱟ, ᱢᱤᱫᱴᱟᱝ ᱢᱚᱴᱟ᱾ ᱟᱫᱚ ᱟᱞᱮ ᱫᱚ ᱜᱟᱹᱭ ᱜᱩᱯᱤ ᱫᱚ ᱪᱷᱟᱛᱟ ᱠᱟᱱᱟᱢ ᱟᱨ ᱚᱸᱰᱮ ᱜᱮᱢ ᱵᱮᱱᱟᱣ ᱠᱟᱱᱟ, ᱢᱤᱫᱴᱟᱝ ᱫᱚ ᱛᱩᱢᱫᱟᱜ, ᱢᱤᱫᱴᱟᱝ ᱴᱟᱢᱟᱠ᱾ ᱟᱫᱚ ᱚᱸᱰᱮ ᱜᱮ ᱛᱩᱢᱫᱟᱜ ᱴᱟᱢᱟᱠ ᱞᱮᱠᱟᱢ ᱨᱩᱭᱟ ᱟᱨᱠᱤ᱾ ᱟᱪᱪᱷᱟ, ᱟᱪᱪᱷᱟ᱾ ᱟᱨ ᱜᱟᱹᱭ ᱠᱚᱢ ᱜᱷᱮᱨᱟᱣ ᱠᱚᱣᱟ ᱟᱨᱠᱤ᱾ ᱱᱚᱜᱼᱚ ᱱᱚᱝᱠᱟ᱾ ᱟᱫᱚ ᱚᱸᱰᱮ ᱠᱷᱚᱱ ᱜᱮ ᱥᱟᱵ ᱢᱮ ᱛᱩᱢᱫᱟᱜ ᱴᱟᱢᱟᱠ ᱨᱮᱱᱟᱜ ᱫᱚ ᱢᱤᱫᱴᱟᱝ ᱨᱮᱣᱟᱡᱽ ᱦᱚᱸ ᱮᱦᱚᱵ ᱞᱮᱱᱟ᱾ ᱦᱮᱸ᱾ ᱟᱨ ᱩᱱ ᱥᱚᱢᱚᱭ ᱠᱷᱚᱱ ᱜᱮ ᱚᱱᱟ ᱜᱟᱹᱭ ᱜᱩᱯᱤ ᱪᱟᱞᱟᱜ ᱟᱹᱧ ᱛᱚ, ᱟᱫᱚ ᱜᱚᱴᱟ ᱜᱮ ᱩᱱᱫᱚ ᱫᱚᱢᱮ ᱛᱤᱨᱭᱳ ᱠᱚ ᱚᱨᱚᱝ ᱛᱟᱦᱮᱸᱫ, ᱱᱮᱛᱟᱨ ᱫᱚ ᱚᱱᱠᱟ ᱡᱟᱹᱱᱤᱡ ᱵᱟᱠᱚ ᱚᱨᱚᱝ ᱮᱫᱟ᱾ ᱦᱮᱸ᱾ ᱜᱟᱹᱭ ᱜᱩᱯᱤ ᱢᱟᱨᱟᱝ ᱠᱚᱫᱚ ᱫᱚᱢᱮ ᱛᱤᱨᱭᱳ ᱠᱚ ᱚᱨᱚᱝ ᱛᱟᱦᱮᱸᱫ᱾ ᱟᱫᱚ ᱤᱧ ᱦᱚᱸ ᱛᱤᱨᱭᱳ ᱫᱚ ᱩᱱ ᱨᱮᱜᱮᱧ ᱥᱮᱬᱟ ᱞᱮᱫᱟ, ᱛᱤᱨᱭᱳ ᱦᱚᱸᱧ ᱥᱮᱬᱟ ᱞᱮᱫᱟ ᱟᱨ ᱵᱟᱱᱟᱢ ᱦᱚᱸᱧ ᱥᱮᱬᱟ ᱞᱮᱫᱟ ᱩᱱᱫᱚ᱾ ᱟᱪᱪᱷᱟ᱾ ᱟᱫᱚ ᱩᱱᱫᱚ ᱱᱮᱛᱟᱨ ᱞᱮᱠᱟᱱ ᱫᱟᱢᱤ ᱵᱟᱱᱟᱢ ᱫᱚ ᱵᱟᱝ ᱛᱟᱦᱮᱸ ᱠᱟᱱᱟ, ᱚᱱᱮ ᱵᱟᱹᱨᱩᱰᱟᱝ ᱤᱧ ᱜᱚᱡ ᱠᱚ ᱛᱟᱦᱮᱸᱫ, ᱚᱱᱟ ᱵᱟᱹᱨᱩᱰᱟᱝ ᱦᱟᱨᱛᱟ ᱛᱮᱜᱮ ᱟᱫᱚ ᱵᱮᱱᱟᱣ ᱫᱟᱵ ᱠᱟᱛᱮ ᱟᱫᱚ ᱵᱟᱱᱟᱢ ᱠᱚ ᱤᱭᱟᱹ ᱟᱪᱪᱷᱟ, ᱟᱪᱪᱷᱟ᱾ ᱛᱮᱭᱟᱨ ᱠᱟᱛᱮ᱾ ᱟᱨ ᱪᱤᱠᱟᱹᱭᱟᱢ, ᱟᱨ ᱯᱟᱲᱦᱟᱣ ᱨᱮᱱᱟᱜ ᱥᱚᱢᱚᱭ ᱢᱚᱛᱚ ᱵᱟᱝ ᱧᱟᱢᱚᱜ ᱛᱟᱦᱮᱸᱫ᱾ ᱟᱫᱚ ᱦᱟᱱᱮ ᱡᱚᱛᱚ ᱠᱷᱚᱱ ᱩᱱ ᱥᱚᱢᱚᱭ ᱫᱚ ᱜᱩᱨᱩ ᱜᱚᱢᱠᱮᱭᱟᱜ ᱠᱟᱛᱷᱟᱧ ᱩᱭᱦᱟᱹᱨ ᱛᱟᱭᱟ, ᱚᱱᱮ ᱢᱤᱫᱴᱟᱝ ᱚᱞ ᱪᱮᱢᱮᱫ ᱯᱩᱛᱷᱤ ᱨᱮ ᱢᱮᱱᱟᱜ ᱛᱟᱭ ᱫᱚ, ᱜᱩᱨᱩ ᱜᱚᱢᱠᱮ ᱢᱟᱱᱮ ᱢᱤᱫᱴᱟᱝ ᱪᱤᱛᱟᱹᱨᱮ ᱤᱭᱟᱹ ᱠᱟᱫᱟᱭ, ᱦᱮᱸ, ᱦᱮᱸ᱾ ᱡᱮ ᱜᱟᱹᱭ ᱜᱩᱯᱤ ᱛᱩᱞᱩᱡ ᱦᱚᱸᱭ ᱯᱟᱲᱦᱟᱜ ᱠᱟᱱᱟ᱾ ᱟᱫᱚ ᱤᱧ ᱦᱚᱸ, ᱟᱪᱪᱷᱟ, ᱟᱪᱪᱷᱟ᱾ ᱪᱤᱠᱟᱹ ᱠᱟᱱᱟ, ᱦᱚᱭᱛᱳ ᱢᱤᱫᱴᱟᱝ ᱵᱤᱜᱽᱜᱟᱱ ᱵᱳᱭᱤᱧ ᱤᱫᱤ ᱠᱟᱫᱟ, ᱦᱮᱸ᱾ ᱟᱪᱪᱷᱟ, ᱱᱚᱣᱟ ᱛᱚᱞᱟ ᱜᱟᱹᱰᱤ ᱫᱷᱟᱨᱮ ᱢᱤᱱᱟᱹᱧᱟ, ᱚᱱᱛᱮ ᱜᱟᱹᱭᱤᱧ ᱞᱟᱜᱟ ᱥᱟᱦᱟ ᱠᱟᱜᱼᱟ, ᱟᱫᱚ ᱚᱸᱰᱮ ᱜᱤᱧ ᱯᱟᱲᱦᱟᱜ ᱛᱟᱦᱮᱸᱫ ᱟᱨᱠᱤ᱾ ᱱᱚᱜᱼᱚ ᱱᱚᱝᱠᱟ ᱠᱟᱛᱮ᱾ ᱟᱪᱪᱷᱟ᱾ ᱟᱨ ᱧᱤᱫᱟᱹ ᱥᱚᱢᱚᱭ ᱫᱚ ᱵᱟᱹᱧ ᱯᱟᱲᱦᱟᱜ ᱨᱮᱦᱚᱸ, ᱟᱫᱚ ᱵᱷᱳᱨ ᱛᱮᱫᱚ ᱤᱧ ᱭᱩ ᱫᱚᱧ ᱢᱮᱛᱟᱭ ᱛᱟᱦᱮᱸᱫ, "ᱮ ᱭᱩ, ᱵᱷᱳᱨ ᱵᱷᱳᱨ ᱛᱮ ᱵᱮᱨᱮᱫᱤᱧ ᱢᱮ ᱱᱟᱜ ᱠᱷᱟᱱ᱾" ᱟᱫᱚ ᱤᱧ ᱭᱩ ᱫᱚ ᱵᱷᱳᱨ ᱵᱷᱳᱨ ᱛᱮ ᱟᱫᱚᱭ ᱵᱮᱨᱮᱫᱤᱧ ᱛᱟᱦᱮᱸᱫ᱾ ᱵᱮᱨᱮᱫ ᱢᱮ ᱛᱟᱦᱮᱸᱫ᱾ ᱵᱮᱨᱮᱫᱤᱧᱟᱭ, ᱟᱨ ᱩᱱ ᱥᱚᱢᱚᱭ ᱫᱚ ᱦᱟᱨᱠᱤᱱ ᱢᱟᱨᱠᱤᱱ ᱫᱚ ᱵᱟᱝ ᱛᱟᱦᱮᱸ ᱠᱟᱱᱟ ᱛᱚ᱾ ᱦᱮᱸ᱾ ᱚᱱᱟ ᱰᱤᱵᱟᱹ, ᱰᱤᱵᱟᱹ ᱛᱮᱜᱮ᱾ ᱢᱟᱨᱥᱟᱞ ᱛᱮᱜᱮᱢ ᱯᱟᱲᱦᱟᱜ ᱠᱟᱱᱟ᱾ ᱟᱪᱪᱷᱟ᱾ ᱟᱫᱚ ᱵᱷᱳᱨ ᱠᱷᱚᱱᱮᱢ ᱯᱟᱲᱦᱟᱜᱼᱟ, ᱟᱫᱚ ᱧᱮᱞ ᱢᱮ, ᱟᱫᱚ ᱢᱩ ᱨᱮᱫᱚ ᱫᱚᱢᱮ ᱫᱷᱩᱣᱟᱹ ᱫᱚ ᱵᱚᱞᱚ ᱠᱟᱜ ᱢᱮ, ᱦᱮᱸᱫᱮ ᱪᱟᱵᱟ ᱟᱠᱟᱱ ᱛᱟᱢᱟ᱾ ᱦᱮᱸ, ᱡᱚᱠᱷᱚᱱ ᱜᱮ ᱢᱩ ᱡᱚᱠᱷᱚᱱᱮᱢ ᱦᱟᱹᱛᱲᱟᱹᱣ ᱛᱟᱢᱟ ᱠᱟᱹᱴᱩᱵ ᱛᱮ, ᱟᱫᱚ ᱮᱠᱫᱚᱢ ᱦᱮᱸᱫᱮ ᱪᱟᱵᱟ ᱟᱠᱟᱱᱟ᱾ ᱦᱮᱸᱫᱮ, ᱦᱮᱸ᱾ ᱟᱫᱚ ᱮᱱᱛᱮ ᱨᱮᱦᱚᱸ ᱟᱫᱚ ᱟᱹᱛᱨᱩᱧ ᱛᱚ ᱵᱟᱹᱱᱩᱜᱼᱟ ᱛᱚ, ᱠᱟᱨᱚᱱ ᱟᱢ ᱵᱟᱲᱟᱭᱟᱢ ᱡᱮ ᱤᱧᱟᱹᱜ ᱚᱵᱚᱥᱛᱷᱟ ᱫᱚ ᱱᱚᱝᱠᱟᱱ ᱜᱮᱛᱤᱧᱟ ᱛᱚ᱾ ᱦᱮᱸ, ᱰᱤᱵᱟᱹ ᱪᱷᱟᱲᱟ ᱩᱯᱟᱹᱭ ᱜᱮ ᱵᱟᱹᱱᱩᱜᱼᱟ᱾ ᱰᱤᱵᱟᱹ ᱪᱷᱟᱲᱟ ᱟᱫᱚ ᱩᱯᱟᱹᱭ ᱵᱟᱹᱱᱩᱜ ᱛᱤᱧᱟᱹ᱾ ᱟᱨ ᱡᱚᱛᱚ ᱠᱷᱚᱱ ᱪᱤᱠᱟᱹᱭᱮᱱᱟ, ᱟᱨᱦᱚᱸ ᱚᱞᱚᱜ ᱯᱟᱲᱦᱟᱜ ᱨᱮᱫᱚ ᱢᱚᱱᱮ ᱡᱤᱣᱤ ᱫᱚ ᱡᱚᱛᱚ ᱠᱷᱚᱱ ᱜᱟᱹᱰᱭᱟᱹᱣᱮᱱ ᱛᱤᱧᱟᱹ᱾ ᱟᱫᱚ ᱟᱵᱚ ᱡᱟᱦᱟᱸ ᱠᱚᱵᱚᱱ ᱥᱤ ᱫᱚ, ᱢᱟᱱᱮ ᱫᱷᱩᱲᱤᱭᱟᱠᱚ ᱥᱮ, ᱦᱳᱲᱳ ᱵᱟᱠᱚ ᱫᱷᱩᱲᱤᱭᱟ? ᱡᱮ, ᱭᱟ, ᱛᱟᱦᱞᱮ ᱫᱷᱩᱲᱤ ᱠᱟᱜ ᱯᱮ, ᱛᱟᱨᱯᱚᱨᱮ ᱫᱟᱜ ᱦᱮᱡ ᱞᱮᱱᱠᱷᱟᱱ ᱚᱢᱚᱱᱚᱜᱼᱟ ᱟᱨᱠᱤ, ᱵᱟᱠᱚ ᱮᱨ ᱟᱠᱚ ᱦᱳᱲᱳ᱾ ᱦᱮᱸ, ᱦᱮᱸ᱾ ᱟᱫᱚ ᱟᱞᱮ ᱢᱤᱫᱴᱟᱝ ᱵᱟᱹᱨᱩ ᱵᱟᱹᱭᱦᱟᱹᱲ ᱛᱟᱦᱮᱸ ᱠᱟᱱᱟ, ᱚᱱᱟ ᱵᱟᱹᱨᱩ ᱵᱟᱹᱭᱦᱟᱹᱲ ᱫᱚ ᱚᱱᱟ ᱵᱷᱟᱜᱽ ᱛᱮᱜᱮᱞᱮ ᱪᱟᱥ ᱛᱟᱦᱮᱸᱫ, ᱵᱷᱚᱡᱟ ᱢᱟᱦᱟᱛᱚᱣᱟᱜ᱾ ᱟᱪᱪᱷᱟ᱾ ᱟᱫᱚ ᱚᱸᱰᱮ ᱡᱚᱠᱷᱚᱱ ᱟᱫᱚ ᱟᱹᱞᱤᱧ, ᱤᱧ ᱠᱷᱚᱱ ᱢᱟᱨᱟᱝ ᱤᱧ ᱫᱟᱫᱟ ᱛᱟᱹᱞᱤᱧ ᱥᱤᱭᱮᱫᱟ, ᱟᱨ ᱱᱚᱝᱠᱟ ᱴᱷᱟᱭ ᱴᱷᱟᱭ ᱥᱤᱛᱩᱝ᱾ ᱟᱪᱪᱷᱟ᱾ ᱟᱨ ᱢᱟᱱᱮ, ᱰᱟᱭᱨᱮᱠᱴ ᱵᱚᱦᱚᱜ ᱨᱮ ᱦᱤᱡᱩᱜ ᱠᱟᱱᱟ, ᱢᱚᱱᱮ ᱦᱩᱭᱩᱜᱼᱟ ᱜᱚᱡ ᱜᱚᱫᱚᱜ ᱟᱢ ᱟᱨᱠᱤ᱾ ᱮᱱᱛᱮ ᱨᱮᱦᱚᱸ ᱟᱫᱚ ᱤᱧ ᱵᱟᱭ ᱡᱮᱦᱮᱛᱩ ᱞᱟᱹᱭ ᱠᱟᱫᱟᱭ, ᱱᱚᱣᱟ ᱠᱚ ᱛᱮᱦᱮᱧ ᱫᱚ ᱥᱤ ᱯᱩᱨᱟᱹᱣ ᱵᱤᱱ ᱱᱚᱰᱮ, ᱦᱮᱸ᱾ ᱥᱤᱭ ᱫᱟᱞᱤᱧ᱾ ᱟᱫᱚ ᱩᱱ ᱥᱚᱢᱚᱭ ᱥᱤ ᱥᱤ ᱛᱮᱜᱮ ᱟᱫᱚᱧ ᱩᱭᱦᱟᱹᱨ ᱮᱫᱟ, ᱞᱟᱹᱭᱫᱟᱹᱧ, ᱮᱸᱜᱟᱛᱮ, ᱱᱚᱣᱟ ᱥᱤᱛᱩᱝ ᱠᱷᱚᱱ ᱫᱚ ᱯᱚᱨᱤᱛᱨᱟᱱ ᱫᱚ ᱪᱤᱠᱟᱹᱛᱤᱧ ᱧᱟᱢᱟ ᱟᱨᱠᱤ᱾ ᱟᱫᱚ ᱩᱭᱦᱟᱹᱨ ᱵᱟᱲᱟᱭᱮᱫᱟᱹᱧ, ᱟᱫᱚ ᱵᱟᱝ ᱜᱟᱱᱚᱜᱼᱟ, ᱱᱚᱣᱟ ᱫᱚ ᱚᱞᱚᱜ ᱵᱷᱟᱜᱮ ᱞᱮᱠᱟ ᱜᱮ ᱥᱮᱬᱟ ᱦᱩᱭᱩᱜᱼᱟ, ᱚᱞᱚᱜ ᱥᱮᱬᱟ ᱠᱟᱛᱮ ᱪᱷᱟᱲᱟ ᱱᱚᱣᱟ ᱫᱚ ᱯᱚᱨᱤᱛᱨᱟᱱ ᱫᱚ ᱵᱟᱹᱱᱩᱜᱼᱟ᱾ ᱦᱮᱸ᱾ ᱟᱨ ᱯᱚᱭᱥᱟ ᱴᱚᱭᱥᱟ ᱵᱟᱹᱱᱩᱜ ᱛᱟᱢᱟ᱾ ᱦᱮᱸ᱾ ᱢᱟᱡᱷᱮ ᱢᱟᱡᱷᱮ ᱫᱚ ᱚᱞᱚᱜ ᱡᱚᱠᱷᱚᱱ ᱜᱮ ᱪᱷᱩᱴᱤ ᱠᱚ ᱛᱟᱦᱮᱱᱟ, ᱡᱮᱢᱚᱱ ᱟᱸᱜᱷᱟᱲ ᱵᱚᱸᱜᱟ ᱫᱤᱱ ᱠᱚᱫᱚ ᱤᱭᱟᱹ ᱦᱚᱧ ᱪᱟᱞᱟᱣ ᱠᱟᱱᱟ, ᱱᱩᱠᱩ ᱪᱚᱱᱫᱚᱨᱯᱩᱨ ᱫᱤᱠᱩᱣᱟᱜ ᱤᱭᱟᱹ ᱦᱳᱲᱳ ᱤᱨ ᱠᱚᱦᱚᱧ ᱪᱟᱞᱟᱣ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱦᱳᱲᱳ ᱛᱚᱞ ᱠᱚᱦᱚᱧ ᱪᱟᱞᱟᱣ ᱠᱟᱱᱟ᱾ ᱟᱫᱚ ᱦᱳᱲᱳ ᱛᱚᱞ ᱫᱚ ᱩᱱᱫᱚᱢ ᱜᱟᱱ ᱨᱮᱥᱮ ᱟᱢ ᱫᱚ᱾ ᱦᱮᱸ᱾ ᱟᱨ ᱱᱚᱜᱼᱚᱭ ᱮᱸᱜᱟ ᱠᱟᱹᱴᱩᱵ ᱜᱮ ᱫᱚᱢᱮ ᱯᱷᱚᱥᱠᱟᱜ ᱛᱟᱢᱟ᱾ ᱦᱮᱸ, ᱦᱮᱸ᱾ ᱱᱚᱝᱠᱟᱱ ᱚᱵᱚᱥᱛᱷᱟ ᱟᱠᱟᱱᱟ᱾ ᱟᱫᱚ ᱧᱮᱞ ᱫᱟ, ᱩᱦᱩᱸ, ᱵᱟᱝ ᱜᱟᱱᱚᱜᱼᱟ᱾ ᱟᱨ ᱢᱤᱫ ᱫᱷᱟᱣ ᱤᱧ ᱢᱚᱱᱮ ᱜᱚᱫ ᱞᱮᱫ ᱛᱟᱦᱮᱸᱫ, ᱫᱚᱢᱮ ᱜᱟᱛᱮ ᱠᱚ ᱪᱟᱞᱟᱜ ᱠᱟᱱᱟ ᱛᱚ᱾ ᱟᱪᱪᱷᱟ᱾ ᱵᱟᱠᱷᱟᱱ ᱫᱮᱠᱷᱤ ᱫᱚᱢᱮ ᱱᱟᱢᱟᱞ ᱠᱟᱹᱢᱤ ᱠᱚ ᱪᱟᱞᱟᱜᱼᱟ ᱛᱚ᱾ ᱦᱮᱸ᱾ ᱵᱟᱠᱷᱟᱱ ᱤᱧ ᱦᱚᱸ ᱱᱟᱢᱟᱞ ᱠᱟᱹᱢᱤᱧ ᱪᱟᱞᱟᱜᱼᱟ᱾ ᱟᱫᱚ ᱯᱚᱨᱮᱛᱮᱧ ᱪᱤᱱᱛᱟᱹ ᱠᱮᱫᱟ, ᱵᱟᱝ ᱜᱟᱱᱚᱜᱼᱟ, ᱱᱟᱢᱟᱞ ᱴᱟᱢᱟᱞ ᱫᱚ ᱮᱸᱜᱟᱛᱮ ᱩᱱᱟᱹᱜ ᱨᱟᱵᱟᱝ ᱨᱮᱭᱟᱲ ᱤᱧ ᱠᱟᱹᱢᱤ ᱫᱟᱲᱮᱭᱟᱜᱼᱟ ᱥᱮ ᱵᱟᱝ, ᱱᱚᱝᱠᱟᱱ ᱢᱤᱫᱴᱟᱝ ᱩᱭᱦᱟᱹᱨ ᱵᱷᱟᱵᱽᱱᱟ ᱠᱤᱫᱟᱹᱧ᱾ ᱡᱟᱭᱦᱳᱠ, ᱟᱫᱚ ᱤᱥᱠᱩᱞ ᱡᱤᱵᱚᱱ ᱫᱚ ᱱᱚᱜᱼᱚ ᱱᱚᱝᱠᱟ ᱛᱮᱜᱮ ᱯᱟᱨᱚᱢᱮᱱᱟ᱾ ᱤᱱᱟᱹ ᱛᱟᱭᱚᱢ ᱡᱚᱠᱷᱚᱱᱤᱧ ᱧᱮᱞ ᱠᱮᱫᱟ ᱠᱚᱞᱮᱡᱽ ᱨᱮ, ᱦᱟᱭᱟᱨ ᱥᱮᱠᱮᱱᱰᱟᱨᱤ ᱯᱟᱥ ᱠᱟᱛᱮ, ᱛᱟᱦᱞᱮ ᱠᱚᱞᱮᱡᱽ ᱨᱮ ᱚᱠᱟᱨᱤᱧ ᱵᱷᱚᱨᱛᱤᱜᱼᱟ? ᱟᱸᱡᱚᱢ ᱟᱠᱟᱫᱟᱹᱧ ᱩᱱ ᱥᱚᱢᱚᱭ ᱡᱮ ᱥᱮᱵᱟ ᱵᱷᱟᱨᱚᱛᱤ ᱢᱚᱦᱟᱵᱤᱫᱽᱫᱟᱞᱚᱭ, ᱡᱟᱦᱟᱸ ᱠᱟᱯᱜᱟᱲᱤ ᱠᱚᱞᱮᱡᱽ, ᱚᱸᱰᱮ ᱫᱚ ᱮᱱᱮᱡ ᱥᱮᱨᱮᱧ ᱨᱮᱱᱟᱜ ᱵᱷᱟᱜᱮ ᱯᱚᱨᱤᱵᱮᱥ ᱢᱮᱱᱟᱜᱼᱟ᱾ ᱟᱸᱡᱚᱢ ᱟᱠᱟᱫᱟᱹᱧ ᱡᱮ ᱚᱸᱰᱮ ᱜᱟᱭᱟᱱ ᱮᱫᱟ ᱠᱚ᱾ ᱟᱫᱚ ᱛᱟᱦᱞᱮ ᱤᱧᱟᱹᱜ ᱯᱷᱟᱥᱴ ᱪᱚᱭᱮᱥ ᱫᱚ ᱦᱩᱭᱮᱱ ᱜᱮᱭᱟ, ᱛᱟᱦᱞᱮ ᱚᱸᱰᱮ ᱜᱤᱧ ᱵᱷᱚᱨᱛᱤᱜᱼᱟ ᱟᱨᱠᱤ᱾ ᱦᱮᱸ᱾ ᱟᱫᱚ ᱤᱭᱟᱹ ᱠᱤᱫᱟᱹᱧ, ᱨᱟᱡᱽ ᱠᱚᱞᱮᱡᱽ ᱫᱚᱧ ᱵᱟᱹᱜᱤᱭᱟᱫ ᱛᱮ ᱟᱫᱚᱧ ᱞᱟᱹᱭᱫᱟ ᱚᱸᱰᱮ ᱜᱤᱧ ᱵᱷᱚᱨᱛᱤᱭᱮᱱᱟ᱾ ᱟᱫᱚ ᱚᱸᱰᱮ ᱜᱤᱧ ᱵᱷᱚᱨᱛᱤᱭᱮᱱᱟ᱾ ᱚᱸᱰᱮ ᱵᱷᱚᱨᱛᱤ ᱠᱟᱛᱮ ᱟᱫᱚ ᱩᱱ ᱥᱚᱢᱚᱭ ᱚᱱᱟ ᱢᱟᱲᱟᱝ ᱠᱷᱚᱱ ᱜᱮᱛᱚ ᱟᱫᱚ ᱚᱞ ᱵᱤᱞ ᱫᱚᱧ ᱮᱦᱚᱵ ᱟᱠᱟᱫᱟ ᱛᱚ, ᱡᱚᱠᱷᱚᱱ ᱜᱮ ᱦᱟᱭᱟᱨ ᱥᱮᱠᱮᱱᱰᱟᱨᱤᱧ ᱮᱢᱟ, ᱚᱱᱟ ᱢᱟᱲᱟᱝ ᱤᱥᱠᱩᱞ ᱡᱤᱵᱚᱱ, ᱩᱱᱜᱮ ᱤᱧᱟᱹᱜ ᱯᱚᱪᱷᱤᱢ ᱵᱟᱝᱞᱟ ᱯᱚᱛᱨᱤᱠᱟ ᱨᱮᱫᱚ ᱚᱞ ᱠᱚᱫᱚ ᱫᱚᱢᱮ ᱜᱮ ᱩᱪᱷᱟᱹᱱ ᱜᱚᱫ ᱟᱠᱟᱱ ᱛᱤᱧᱟᱹ ᱠᱟᱞᱤᱯᱚᱫᱚ ᱥᱚᱨᱮᱱ ᱧᱩᱛᱩᱢ ᱛᱮᱜᱮ᱾ ᱟᱪᱪᱷᱟ᱾ ᱟᱫᱚ ᱩᱱ ᱠᱷᱚᱱ ᱜᱮ ᱚᱞ ᱵᱤᱞ ᱟᱨ ᱚᱱᱮ ᱡᱟᱦᱟᱸ ᱜᱟᱭᱟᱱ ᱠᱚ, ᱚᱱᱟ ᱠᱚ ᱢᱚᱛᱞᱚᱵ ᱪᱚᱨᱪᱟ ᱟᱠᱟᱫ ᱜᱮᱭᱟ, ᱦᱟᱱᱟ ᱜᱟᱭᱟᱱ ᱠᱚᱧ ᱚᱞ ᱠᱮᱫ ᱜᱮᱭᱟ᱾ ᱟᱨ ᱩᱱ ᱥᱚᱢᱚᱭ ᱜᱮ ᱦᱟᱱᱟ ᱱᱟᱣᱟ ᱯᱚᱛᱨᱤᱠᱟ ᱨᱮ, ᱟᱫᱚ ᱱᱩᱱᱟᱹᱜ ᱯᱚᱛᱨᱤᱠᱟ ᱨᱮ ᱚᱞ ᱠᱚᱧ ᱩᱪᱷᱟᱹᱱ ᱛᱟᱦᱮᱸᱫ, ᱚᱞ ᱠᱚᱧ ᱮᱢ ᱛᱟᱦᱮᱸᱫ᱾ ᱢᱤᱫᱴᱟᱝ ᱯᱚᱪᱷᱤᱢ ᱵᱟᱝᱞᱟ ᱯᱚᱛᱨᱤᱠᱟ ᱫᱚ ᱴᱷᱤᱠ ᱜᱮ ᱩᱪᱷᱟᱹᱱ ᱛᱟᱦᱮᱸᱫ, ᱢᱮᱱᱠᱷᱟᱱ ᱮᱴᱟᱜ ᱮᱴᱟᱜ ᱯᱚᱛᱨᱤᱠᱟ ᱨᱮᱫᱚ ᱚᱞ ᱫᱚ ᱵᱟᱠᱚ ᱩᱪᱷᱟᱹᱱ ᱛᱟᱦᱮᱸᱫ᱾ ᱟᱫᱚᱧ ᱞᱟᱹᱭᱫᱟ, ᱪᱮᱫ ᱞᱮᱠᱟ ᱫᱚᱧ ᱚᱞ ᱞᱮᱠᱷᱟᱱ ᱫᱚ ᱜᱟᱱᱚᱜᱼᱟ ᱟᱨᱠᱤ᱾ ᱟᱫᱚ ᱢᱚᱱᱮ ᱢᱚᱱᱮ ᱛᱤᱧ ᱩᱭᱦᱟᱹᱨ ᱮᱫᱟ ᱡᱮ ᱵᱷᱚᱵᱤᱥᱥᱚᱛ ᱨᱮ ᱡᱚᱠᱷᱚᱱ ᱡᱩᱫᱤ ᱚᱱᱠᱟᱱ ᱥᱚᱢᱚᱭ ᱥᱩᱡᱳᱜᱽ ᱦᱩᱭᱩᱜᱼᱟ, ᱛᱟᱦᱞᱮ ᱤᱧ ᱦᱚᱸ ᱢᱤᱫᱴᱟᱝ ᱯᱚᱛᱨᱤᱠᱟᱧ ᱩᱪᱷᱟᱹᱱᱟ᱾ ᱟᱪᱪᱷᱟ᱾ ᱚᱱᱮ ᱢᱤᱫᱴᱟᱝ ᱩᱭᱦᱟᱹᱨ ᱵᱷᱟᱵᱽᱱᱟ ᱤᱧᱟᱹᱜ ᱢᱚᱱᱮ ᱵᱷᱤᱛᱨᱤ ᱨᱮ ᱛᱟᱦᱮᱸᱭᱮᱱ ᱛᱤᱧᱟ ᱟᱨᱠᱤ᱾ ᱛᱟᱨᱯᱚᱨ ᱠᱟᱯᱜᱟᱲᱤ ᱠᱚᱞᱮᱡᱽ ᱤᱧ ᱪᱟᱞᱟᱣ ᱮᱱᱟ᱾ ᱠᱟᱯᱜᱟᱲᱤ ᱠᱚᱞᱮᱡᱽ ᱪᱟᱞᱟᱣ ᱠᱟᱛᱮ ᱚᱸᱰᱮ ᱩᱱᱦᱚᱸ ᱟᱫᱚ ᱚᱞ ᱵᱤᱞ ᱠᱚᱫᱚ ᱯᱚᱪᱷᱤᱢ ᱵᱟᱝᱞᱟ ᱨᱮ ᱯᱚᱛᱨᱤᱠᱟ ᱨᱮ ᱩᱪᱷᱟᱹᱱᱚᱜ ᱠᱟᱱ ᱛᱤᱧᱟ᱾ ᱚᱸᱰᱮᱧ ᱵᱷᱚᱨᱛᱤᱭᱮᱱ ᱠᱷᱟᱱ ᱚᱸᱰᱮ ᱦᱚᱸᱛᱚ ᱫᱚᱢᱮ ᱜᱤᱫᱽᱨᱟᱹ ᱩᱱ ᱥᱚᱢᱚᱭ ᱫᱚ᱾ ᱟᱪᱪᱷᱟ᱾ ᱢᱟᱱᱮ ᱱᱚᱛᱮ ᱵᱟᱸᱠᱩᱲᱟ, ᱯᱩᱨᱩᱞᱤᱭᱟᱹ, ᱛᱟᱨᱯᱚᱨ ᱱᱚᱛᱮ ᱰᱮᱵᱽᱨᱟ, ᱵᱟᱞᱤᱪᱚᱠ, ᱱᱚᱣᱟ ᱠᱚᱨᱮᱱ ᱜᱤᱫᱽᱨᱟᱹ ᱱᱩᱱᱟᱹᱜ ᱠᱚ, ᱚᱸᱰᱮ ᱦᱚᱸ ᱛᱷᱚᱭ ᱛᱷᱚᱭ ᱜᱤᱫᱽᱨᱟᱹ᱾ ᱟᱪᱪᱷᱟ, ᱟᱪᱪᱷᱟ, ᱢᱟᱱᱮ ᱜᱚᱴᱟ ᱥᱮᱫ ᱠᱷᱚᱱ ᱚᱸᱰᱮ ᱜᱮᱠᱚ ᱦᱤᱡᱩᱜ ᱛᱟᱦᱮᱸᱫ᱾ ᱩᱱ ᱥᱚᱢᱚᱭ ᱫᱚ ᱱᱚᱝᱠᱟ ᱵᱟᱥ ᱡᱳᱜᱟᱡᱳᱜᱽ ᱵᱟᱝ ᱛᱟᱦᱮᱸ ᱠᱟᱱᱟ ᱛᱚ᱾ ᱦᱮᱸ᱾ ᱟᱫᱚ ᱩᱱᱠᱩ ᱫᱚ ᱯᱩᱨᱩᱞᱤᱭᱟᱹ ᱥᱮᱫ ᱨᱮᱱ ᱫᱚ ᱡᱮᱢᱚᱱ ᱛᱟᱲᱟᱢ ᱛᱮᱜᱮ ᱠᱚ ᱦᱤᱡᱩᱜ ᱛᱟᱲᱟᱢ ᱛᱮᱜᱮ ᱠᱚ ᱦᱤᱡᱩᱜ ᱛᱟᱦᱮᱸᱫ᱾ ᱟᱫᱚ ᱚᱸᱰᱮ ᱦᱚᱸ ᱢᱤᱫᱴᱟᱝ ᱵᱷᱟᱜᱮ ᱥᱚᱝᱢᱤᱥᱨᱚᱱ ᱦᱩᱭᱮᱱ ᱛᱟᱞᱮᱭᱟ᱾ ᱱᱩᱱᱟᱹᱜ ᱡᱮᱢᱚᱱ ᱦᱩᱭᱩᱜ ᱠᱟᱱᱟ, ᱛᱮᱦᱮᱧ ᱱᱤᱛᱚᱜ ᱟᱵᱚᱭᱤᱡ ᱠᱚᱞᱯᱚᱱᱟ ᱦᱟᱸᱥᱫᱟ, ᱡᱟᱦᱟᱸᱭ ᱥᱮᱨᱮᱧᱮᱫ ᱛᱟᱵᱚᱱᱟᱭ, ᱦᱮᱸ, ᱦᱮᱸ, ᱥᱤᱝᱜᱟᱨ, ᱥᱮᱨᱮᱧ ᱛᱟᱵᱚᱱ᱾ ᱩᱱᱤ ᱟᱡ ᱵᱟ ᱩᱢᱮᱥ ᱢᱟᱱᱰᱤ ᱛᱟᱦᱮᱸ ᱠᱟᱱᱟᱭ᱾ ᱟᱪᱪᱷᱟ᱾ ᱩᱱᱤ ᱦᱚᱸ ᱵᱷᱟᱜᱮ ᱛᱤᱨᱭᱳ ᱚᱨᱚᱝ ᱛᱟᱦᱮᱸᱫ, ᱵᱷᱟᱜᱮ ᱛᱤᱨᱭᱳ, ᱟᱨ ᱛᱚᱵᱞᱟ ᱠᱚᱦᱚᱸ ᱵᱷᱟᱜᱮ ᱨᱩᱭᱟᱭ᱾ ᱛᱟᱨᱯᱚᱨᱮ ᱯᱚᱪᱷᱤᱢ ᱵᱟᱝᱞᱟ ᱯᱚᱛᱨᱤᱠᱟ ᱨᱮ ᱡᱚᱠᱷᱚᱱ ᱩᱪᱷᱟᱹᱱ ᱮᱱ ᱛᱤᱧ, ᱟᱫᱚ ᱢᱮᱜᱟᱡᱤᱱ ᱠᱚᱫᱚ ᱠᱚ ᱦᱟᱛᱟᱣᱟ ᱛᱚ, ᱦᱮᱸ᱾ ᱠᱚᱞᱮᱡᱽ ᱨᱮᱱ ᱜᱤᱫᱽᱨᱟᱹ ᱠᱚ᱾ ᱟᱫᱚ ᱞᱟᱹᱭ ᱫᱟᱠᱚ, "ᱮᱭᱟ, ᱚᱠᱚᱭᱟ ᱠᱟᱞᱤᱯᱚᱫᱚ ᱥᱚᱨᱮᱱ ᱭᱟ?" ᱤᱱᱟᱹᱛᱮ ᱟᱵᱚ ᱥᱮᱵᱟ ᱵᱷᱟᱨᱚᱛᱤ ᱢᱚᱦᱟᱵᱤᱫᱽᱫᱟᱞᱚᱭ ᱴᱷᱤᱠᱟᱹᱱᱟᱭ ᱮᱢ ᱟᱠᱟᱫ ᱛᱟᱭ ᱫᱚ᱾ ᱟᱪᱪᱷᱟ᱾ ᱛᱟᱦᱚᱞᱮ ᱟᱫᱚ ᱩᱱᱫᱚ ᱟᱵᱤᱥᱠᱟᱨ ᱠᱤᱫᱤᱧᱟ ᱠᱚ ᱟᱨᱠᱤ, ᱦᱮᱸ, ᱡᱮ ᱱᱩᱜᱼᱩ ᱱᱩᱭ ᱠᱟᱱ ᱜᱮᱭᱟ᱾ ᱟᱫᱚ ᱤᱧ ᱠᱷᱟᱱ ᱜᱮ ᱟᱫᱚ ᱩᱱᱠᱩ ᱦᱚᱸ ᱨᱟᱹᱥᱠᱟᱹᱭᱮᱱᱟ ᱠᱚ ᱫᱚᱢᱮ ᱜᱮ᱾ ᱤᱱᱟᱹ ᱛᱟᱭᱚᱢ ᱡᱟᱦᱟᱸᱭ ᱩᱯᱮᱱ ᱢᱩᱨᱢᱩ ᱡᱟᱦᱟᱸᱭ, ᱩᱱᱤ ᱫᱚ ᱪᱟᱞᱛᱟ ᱨᱟᱝᱜᱟᱢᱟᱹᱴᱤᱭᱟᱹ ᱨᱤᱱᱤᱡ᱾ ᱟᱫᱚ ᱩᱱᱤ ᱩᱯᱮᱱᱮ ᱞᱟᱹᱭᱫᱟ, "ᱠᱟᱞᱤᱫᱟ, ᱟᱢ ᱢᱟᱛᱚ ᱟᱵᱚ ᱠᱷᱮᱨᱣᱟᱞ ᱥᱟᱶᱛᱟ ᱨᱮᱱ ᱦᱚᱲ ᱠᱚ ᱫᱤᱥᱟᱹ ᱠᱟᱛᱮ ᱡᱚᱠᱷᱚᱱ ᱱᱚᱣᱟ ᱠᱚᱢ ᱚᱞ ᱮᱫᱟ, ᱮᱠᱟᱞ ᱛᱮᱜᱮ, ᱛᱟᱦᱞᱮ ᱮᱠᱟᱞ ᱛᱮᱜᱮ᱾ ᱟᱢᱟᱜ ᱧᱩᱛᱩᱢ ᱫᱚ ᱠᱷᱮᱨᱣᱟᱞ ᱤᱧ ᱮᱢᱟ ᱟᱨᱠᱤ᱾" ᱟᱪᱪᱷᱟ, ᱟᱪᱪᱷᱟ, ᱦᱮᱸ ᱥᱮ ᱵᱟᱝ? ᱟᱪᱪᱷᱟ᱾ ᱟᱫᱚ ᱩᱱᱤ ᱩᱯᱮᱱ ᱢᱩᱨᱢᱩ ᱜᱮ ᱚᱱᱟ ᱠᱷᱮᱨᱣᱟᱞ ᱥᱚᱨᱮᱱ ᱧᱩᱛᱩᱢ ᱫᱚ ᱪᱷᱟᱹᱴᱭᱟᱹᱨ ᱟᱪᱪᱷᱟ, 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 ᱩᱱᱤ ᱜᱮ ᱪᱷᱟᱹᱴᱭᱟᱹᱨ ᱠᱟᱫᱟ᱾ ᱦᱮᱸ ᱥᱮ ᱵᱟᱝ? ᱦᱮᱸ, ᱦᱮᱸ᱾ ᱟᱫᱚ ᱦᱮᱸ ᱜᱚᱢᱠᱮ, ᱱᱚᱣᱟ ᱤᱫᱤ ᱠᱟᱛᱮ ᱦᱚᱸ ᱜᱟᱞᱚᱪ ᱦᱩᱭᱩᱜᱼᱟ᱾ ᱟᱫᱚ ᱛᱮᱦᱮᱧ ᱫᱚ ᱚᱠᱛᱚ ᱫᱚ ᱦᱩᱭ ᱠᱟᱱᱟ, ᱛᱮᱦᱮᱧ ᱫᱚ ᱱᱚᱰᱮ ᱜᱮᱞᱟᱝ ᱢᱩᱪᱟᱹᱫᱟ ᱛᱮᱦᱮᱧ ᱫᱚ, ᱟᱨᱚ ᱜᱟᱯᱟ ᱞᱟᱝ ᱨᱩᱣᱟᱹᱲ ᱦᱤᱡᱩᱜᱼᱟ ᱱᱚᱣᱟ ᱚᱠᱛᱚ ᱨᱮᱜᱮ᱾ ᱟᱪᱪᱷᱟ, ᱟᱪᱪᱷᱟ, ᱟᱪᱪᱷᱟ᱾ ᱢᱮᱱᱟᱜ ᱠᱟᱫᱮᱭᱟ ᱤᱧ ᱥᱟᱞᱟᱜ ᱠᱟᱞᱤᱯᱚᱫᱚ ᱥᱚᱨᱮᱱ ᱜᱚᱢᱠᱮ ᱜᱮ᱾ ᱜᱟᱯᱟ ᱟᱨᱚ ᱱᱚᱣᱟ ᱚᱠᱛᱚ ᱨᱮᱧ ᱨᱩᱣᱟᱹᱲ ᱦᱤᱡᱩᱜᱼᱟ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱢᱟ ᱮᱱᱠᱷᱟᱱ ᱥᱟᱱᱟᱢ ᱠᱚᱜᱮ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾